ᱟᱢᱟᱜ ᱛᱤ ᱛᱮ ᱜᱚᱲᱦᱚᱱ ᱢᱟᱱᱣᱟ, ᱧᱟᱞᱟᱫ ᱧᱟᱞᱟᱫ ᱫᱷᱟᱹᱨᱛᱤ ᱯᱩᱨᱤ᱾ ᱚ ᱟᱢᱟᱜ ᱛᱤ ᱛᱮ ᱜᱚᱲᱦᱚᱱ ᱢᱟᱱᱣᱟ, ᱧᱟᱞᱟᱫ ᱧᱟᱞᱟᱫ ᱫᱷᱟᱹᱨᱛᱤ ᱯᱩᱨᱤ, ᱵᱟᱹᱭ ᱵᱟᱹᱭ ᱛᱮ ᱦᱟᱹᱥᱩᱲᱚᱜ ᱠᱟᱱ, ᱢᱟᱥᱮ ᱠᱚᱭᱚᱜ ᱢᱮ᱾ ᱚᱠᱟ ᱠᱚᱬ ᱨᱮ ᱢᱮᱱᱟᱢ ᱜᱚᱸᱥᱟᱭ, ᱫᱮᱞᱟ ᱥᱮ ᱦᱤᱡᱩᱜ ᱢᱮ᱾ ᱱᱚᱜᱼᱚᱭ ᱱᱟᱦᱟᱜ ᱱᱤᱛᱚᱜ ᱱᱚᱣᱟ ᱫᱚ ᱱᱟᱦᱟᱜ ᱦᱩᱭᱩᱜ ᱠᱟᱱᱟ ᱠᱷᱚᱲᱚᱢᱵᱮᱲᱟ ᱯᱚᱧᱪᱟᱭᱮᱛ ᱨᱮᱭᱟᱜ, ᱟᱨ ᱱᱚᱣᱟ ᱫᱚ ᱵᱩᱨᱩᱰᱤ ᱴᱚᱞᱟ ᱜᱮ ᱱᱟᱦᱟᱜ᱾ ᱦᱳᱭ, ᱚᱸᱰᱮ ᱱᱟᱦᱟᱜ, ᱟᱨ ᱱᱚᱜᱼᱚᱭ ᱵᱚ ᱧᱮᱞ ᱫᱟᱲᱮᱭᱟᱜ ᱠᱟᱱᱟ, ᱱᱤᱛᱚᱜ ᱱᱟᱦᱟᱜ ᱟᱠᱚ ᱚᱲᱟᱜ ᱵᱚ ᱵᱚᱞᱚ ᱟᱠᱟᱱᱟ, ᱟᱨ ᱱᱚᱜᱼᱚᱭ ᱱᱚᱝᱠᱟ ᱦᱚᱭ ᱥᱟᱶ ᱟᱨᱮᱞ ᱫᱟᱜ ᱛᱮ ᱱᱚᱥᱴᱚ ᱟᱠᱟᱫ ᱯᱩᱨᱟᱹ᱾ ᱟᱨ ᱱᱚᱜᱼᱚᱭ ᱱᱤᱛᱚᱜ ᱱᱟᱦᱟᱜ ᱱᱚᱰᱮ ᱵᱚᱞᱚ ᱟᱠᱟᱱᱟ, ᱱᱚᱰᱮ ᱱᱟᱦᱟᱜ ᱢᱤᱫᱴᱮᱡ ᱵᱩᱰᱷᱤ ᱟᱭᱳ ᱦᱚᱲ ᱢᱮᱱᱟᱭᱟ, ᱟᱨ ᱱᱩᱭ ᱥᱟᱞᱟᱜ ᱜᱮ ᱵᱚ ᱠᱟᱛᱷᱟ ᱧᱚᱜᱚᱜᱼᱟ, ᱥᱚᱨᱠᱟᱨ ᱴᱷᱮᱱ ᱠᱷᱚᱱᱟᱜ ᱪᱮᱫ ᱥᱩᱵᱤᱫᱷᱟ ᱠᱚ ᱧᱟᱢᱚᱜ ᱠᱟᱱᱟ ᱪᱮ ᱵᱟᱝᱟ, ᱡᱚᱢᱟᱜ ᱠᱚ ᱪᱮᱫ ᱠᱚ ᱥᱮᱴᱮᱨᱚᱜ ᱠᱟᱱᱟ ᱪᱮ ᱵᱟᱝᱟ, ᱚᱱᱟ ᱜᱮᱵᱚ ᱠᱩᱞᱤᱭᱟ᱾ ᱵᱩᱰᱷᱤ ᱟᱭᱳ, ᱡᱚᱦᱟᱨ ᱜᱮ᱾ ᱥᱚᱨᱠᱟᱨ ᱴᱷᱮᱱ ᱠᱷᱚᱱᱟᱜ ᱱᱚᱜᱼᱚᱭ ᱱᱟᱦᱟᱜ ᱚᱲᱟᱜ ᱠᱚ ᱫᱩᱣᱟᱹᱨ ᱠᱚ ᱨᱟᱹᱯᱩᱫ ᱮᱱ ᱫᱚ, ᱪᱮᱫ ᱠᱚ ᱥᱮᱴᱮᱨ ᱟᱠᱟᱱᱟ ᱪᱮ ᱵᱟᱝᱟ? ᱡᱚᱢ ᱠᱚᱫᱚᱞᱮ ᱧᱟᱢ ᱟᱠᱟᱫᱼᱟ᱾ ᱟᱪᱪᱷᱟ, ᱟᱨ ᱱᱚᱜᱼᱚᱭ ᱱᱟᱦᱟᱜ ᱥᱟᱹᱲᱤᱢ ᱫᱟᱞᱚᱵ ᱵᱟᱠᱷᱨᱟ ᱠᱚ ᱪᱮᱫ ᱠᱚ? ᱡᱚᱢ ᱞᱮ ᱧᱟᱢ ᱟᱠᱟᱫᱼᱟ, ᱛᱤᱨᱯᱟᱹᱞ ᱞᱮ ᱧᱟᱢ ᱟᱠᱟᱫᱼᱟ᱾ ᱟᱨ ᱚᱱᱟ ᱛᱮᱪᱮ ᱵᱟᱹᱵᱩ ᱥᱮᱨᱢᱟ ᱡᱩᱜᱽ ᱞᱮ ᱛᱟᱦᱮᱱᱟ, ᱛᱤᱨᱯᱟᱹᱞ ᱛᱮᱪᱮ ᱟᱨ ᱫᱤᱱ ᱥᱮᱨᱢᱟ ᱡᱩᱜᱽ ᱯᱮ ᱮᱢᱟ ᱞᱮᱭᱟ ᱡᱚᱢ ᱦᱚᱸ᱾ ᱟᱞᱮ ᱫᱚ ᱚᱲᱟᱜ ᱠᱚᱜᱮ ᱡᱩᱛᱨᱟᱹᱣ ᱟᱞᱮ ᱯᱮ ᱟᱨ ᱡᱚᱢ ᱠᱚᱜᱮ ᱟᱹᱜᱩᱣᱟᱞᱮ ᱯᱮ᱾ ᱱᱚᱜᱼᱚ ᱱᱚᱝᱠᱟ ᱥᱟᱭ ᱠᱮᱜᱼᱟ ᱞᱮ ᱦᱩᱲᱩ ᱪᱟᱣᱞᱮ ᱠᱚᱦᱚᱸ᱾ ᱪᱮᱫ ᱞᱮ ᱡᱚᱢᱟ, ᱪᱮᱫ ᱫᱚ ᱵᱟᱝᱟ᱾ ᱟᱹᱰᱤ ᱱᱟᱪᱟᱨ ᱠᱚᱥᱴᱚ ᱦᱮᱱᱟᱜ ᱞᱮᱭᱟ᱾ ᱰᱟᱹᱝᱨᱤ ᱢᱮᱨᱚᱢ ᱦᱚᱸ ᱚᱱᱠᱟ ᱜᱮ ᱚᱥᱩᱵᱤᱫᱷᱟ, ᱦᱚᱲ ᱦᱚᱸ ᱩᱱᱟᱹᱜ ᱜᱮ ᱚᱥᱩᱵᱤᱫᱷᱟ᱾ ᱠᱷᱩᱵ ᱱᱟᱪᱟᱨ᱾ ᱟᱫᱚ ᱥᱚᱨᱠᱟᱨ ᱴᱷᱮᱱ ᱟᱵᱚ ᱪᱮᱫ ᱵᱚ ᱫᱚᱨᱠᱟᱨᱚᱜ ᱠᱟᱱᱟ? ᱚᱲᱟᱜ ᱮ ᱵᱮᱱᱟᱣ ᱟᱵᱚᱱ ᱢᱟ ᱪᱮ ᱯᱩᱭᱥᱟᱹ ᱴᱟᱠᱟ ᱠᱚ ᱮᱢᱟ ᱵᱚᱱ ᱢᱟ? ᱟᱞᱮ ᱫᱚ ᱚᱲᱟᱜ ᱜᱮ ᱵᱮᱱᱟᱣ ᱟᱞᱮ ᱢᱟᱭ᱾ ᱴᱟᱠᱟ ᱯᱩᱭᱥᱟᱹ ᱛᱤᱱᱟᱹᱜ ᱮ ᱮᱢᱟ ᱞᱮᱭᱟ ᱵᱟᱭ ᱮᱢᱟ ᱞᱮᱭᱟ, ᱦᱩᱭᱟ ᱵᱟᱞᱮ ᱦᱩᱭᱟ, ᱟᱡ ᱛᱮᱫ ᱛᱮᱜᱮ ᱵᱮᱱᱟᱣ ᱟᱞᱮ ᱢᱟᱭ ᱛᱚ ᱚᱲᱟᱜ ᱜᱮ᱾ ᱟᱞᱮ ᱫᱚ ᱱᱚᱜᱼᱚᱭ ᱞᱮ ᱚᱲᱟᱜ ᱴᱷᱤᱠ ᱟᱠᱟᱫᱼᱟ, ᱱᱚᱣᱟ ᱜᱮᱠᱚ ᱫᱟᱞᱚᱵ ᱟᱞᱮ ᱢᱟ᱾ ᱦᱳᱭ᱾ ᱚᱱᱮ ᱛᱮᱦᱮᱧ ᱥᱟᱞᱟᱜ ᱱᱟᱦᱟᱜ 6 ᱢᱟᱦᱟ ᱱᱟᱦᱟᱜ ᱯᱚᱞᱚᱢ ᱮᱱᱟ ᱦᱩᱭ ᱠᱟᱛᱮ, ᱟᱨ ᱱᱤᱛᱚᱜ ᱫᱟᱠᱟ ᱠᱚ ᱩᱛᱩ ᱠᱚ ᱡᱚᱢ ᱠᱚ ᱪᱮᱫ ᱠᱚᱠᱚ ᱥᱮᱴᱮᱨᱮᱜᱼᱟ ᱪᱮ ᱵᱟᱝᱟ? ᱟᱹᱜᱩᱣᱟᱞᱮ ᱠᱟᱱᱟ ᱠᱚ᱾ ᱥᱮᱛᱟᱜ ᱟᱹᱭᱩᱵ ᱠᱚ ᱟᱹᱜᱩ ᱟᱯᱮ ᱠᱟᱱᱟ? ᱦᱳᱭ, ᱮᱱᱟᱝ ᱥᱮᱛᱟᱜ ᱫᱚᱞᱮ ᱱᱟᱥᱛᱟᱭᱮᱱᱟ ᱟᱨ ᱱᱤᱛᱚᱜ ᱫᱚ ᱱᱟᱦᱟᱜ ᱫᱟᱠᱟ ᱞᱮ ᱡᱚᱢᱟ ᱟᱨ ᱫᱷᱤᱱᱟᱹᱝ ᱟᱹᱭᱩᱵ ᱫᱟᱠᱟ ᱞᱮ ᱡᱚᱢᱟ᱾ ᱱᱚᱜᱼᱚ ᱱᱚᱝᱠᱟ ᱫᱩᱠ ᱠᱚᱥᱴᱚ ᱨᱮ ᱢᱮᱱᱟᱜ ᱠᱚᱜᱮᱭᱟ ᱟᱨ ᱱᱤᱛᱚᱜ ᱱᱟᱦᱟᱜ ᱚᱲᱟᱜ ᱜᱮ ᱵᱮᱱᱟᱣ ᱟᱞᱮ ᱯᱮ, ᱚᱲᱟᱜ ᱜᱮ ᱵᱮᱱᱟᱣ ᱟᱞᱮ ᱯᱮ᱾ ᱢᱟᱥᱮ ᱤᱧ ᱢᱟ ᱨᱟᱺᱰᱤ ᱵᱩᱰᱷᱤ ᱫᱚ ᱵᱟᱹᱵᱩ ᱪᱤᱞᱤ ᱦᱚᱸ ᱦᱚᱯᱚᱱ ᱠᱷᱚᱱᱤᱧ ᱪᱷᱟᱰᱟ ᱟᱠᱟᱱᱟ᱾ ᱪᱮᱫ ᱞᱮᱠᱟᱛᱤᱧ ᱚᱲᱟᱜᱟ, ᱪᱮᱫ ᱞᱮᱠᱟ ᱛᱮᱫᱚ ᱵᱟᱝᱟ᱾ ᱠᱷᱟᱹᱞᱤ ᱡᱤᱵᱚᱱ ᱢᱟ ᱚᱱᱟᱭ ᱨᱟᱜᱮᱫ ᱛᱤᱧᱟ᱾ ᱰᱟᱹᱝᱨᱤ ᱢᱮᱨᱚᱢ ᱪᱮᱫ ᱨᱤᱧ ᱫᱚᱦᱚ ᱠᱚᱣᱟ, ᱤᱧ ᱦᱚᱸ ᱪᱮᱫ ᱨᱤᱧ ᱛᱟᱦᱮᱱᱟ? ᱱᱚᱜᱼᱚ ᱱᱚᱝᱠᱟ ᱵᱩᱰᱷᱤ ᱟᱭᱳ ᱦᱚᱲ ᱦᱚᱸᱯᱮ ᱧᱮᱞᱮ ᱠᱟᱱ ᱜᱮᱭᱟ, ᱢᱟᱱᱮ ᱟᱡᱟᱜ ᱫᱩᱠ ᱢᱩᱦᱤᱱ ᱨᱮ ᱢᱮᱱᱟᱭᱟ᱾ ᱟᱨ ᱱᱤᱛᱚᱜ ᱟᱡᱨᱮᱱ ᱜᱤᱫᱽᱨᱟᱹ ᱠᱚ ᱪᱤᱞᱤ ᱦᱚᱸ ᱵᱟᱹᱱᱩᱜ ᱠᱚᱣᱟ, ᱰᱟᱹᱝᱨᱤ ᱢᱮᱨᱚᱢ ᱪᱮᱫ ᱚᱠᱟᱨᱮ ᱫᱚᱦᱚ ᱠᱚᱣᱟᱭ? ᱟᱨ ᱱᱚᱣᱟ ᱚᱲᱟᱜ ᱢᱟ ᱨᱟᱹᱯᱩᱫ ᱪᱟᱵᱟ ᱟᱠᱟᱱᱟ᱾ ᱟᱹᱰᱤ ᱫᱩᱠ ᱨᱮᱭᱟᱜ ᱠᱟᱛᱷᱟ, ᱱᱚᱣᱟ ᱵᱩᱰᱷᱤ ᱟᱭᱳ ᱨᱟᱜ ᱦᱚᱸᱭ ᱨᱟᱜ ᱩᱛᱟᱹᱨᱮᱫ ᱜᱮᱭᱟ᱾ ᱟᱨ ᱪᱮᱫ ᱠᱚ ᱡᱚᱛᱚ ᱞᱚᱦᱚᱫ ᱪᱟᱵᱟ, ᱚᱢᱚᱱ ᱪᱟᱵᱟᱭᱮᱱᱟ᱾ ᱟᱨ ᱪᱮᱫ ᱞᱮ ᱡᱚᱢᱟ, ᱪᱮᱫ ᱫᱚ ᱵᱟᱝᱟ, ᱪᱮᱫ ᱛᱮᱞᱤᱧ ᱚᱲᱟᱜᱟ, ᱪᱮᱫ ᱛᱮᱞᱤᱧ ᱚᱲᱟᱜᱟ, ᱪᱮᱫ ᱛᱮᱫᱚ ᱵᱟᱝᱟ, ᱚᱠᱟᱨᱤᱧ ᱛᱟᱦᱮᱱᱟ, ᱚᱠᱟ ᱨᱮᱫᱚ ᱵᱟᱝᱟ, ᱩᱱᱟᱹᱜ ᱱᱟᱪᱟᱨᱤᱧ ᱵᱩᱡᱷᱟᱹᱣᱮᱫᱼᱟ᱾ ᱱᱚᱜᱼᱚᱭ ᱱᱚᱝᱠᱟ᱾ ᱟᱨ ᱵᱩᱰᱷᱤ ᱟᱭᱳ ᱢᱟ ᱟᱡᱟᱜ ᱫᱩᱠ ᱮ ᱞᱟᱹᱭ ᱥᱟᱰᱮ ᱠᱮᱫ ᱜᱮᱭᱟ᱾ ᱫᱮᱞᱟ ᱟᱨᱦᱚᱸ ᱱᱚᱣᱟ ᱴᱚᱞᱟ ᱨᱮ ᱛᱤᱱᱟᱹᱜ ᱜᱟᱱ ᱫᱩᱠ ᱢᱩᱦᱤᱢ ᱨᱮᱠᱚ ᱡᱚᱵᱮ ᱟᱠᱟᱱᱟ, ᱩᱱᱠᱩ ᱠᱚᱦᱚᱸ ᱵᱚ ᱠᱩᱞᱤ ᱛᱚᱞᱟᱥ ᱠᱚᱣᱟ᱾ ᱧᱮᱞ ᱨᱮᱥᱮ ᱤᱧᱟᱹᱜ ᱨᱩᱣᱟᱹ, ᱟᱸᱡᱚᱢ ᱨᱮᱥᱮ᱾ ᱨᱩᱣᱟᱹᱲ ᱥᱮᱱᱚᱜ, ᱦᱚᱭᱛᱮ ᱨᱩᱣᱟᱹᱲ ᱥᱮᱱᱚᱜ, ᱡᱤᱣᱤ᱾ ᱱᱚᱰᱮ ᱱᱟᱦᱟᱜ ᱟᱨᱦᱚᱸ ᱢᱤᱫᱴᱮᱡ ᱯᱷᱮᱢᱤᱞᱤ ᱨᱮᱵᱚ ᱥᱮᱴᱮᱨ ᱟᱠᱟᱱᱟ᱾ ᱟᱨ ᱱᱚᱰᱮ ᱱᱟᱦᱟᱜ ᱱᱩᱠᱤᱱ ᱟᱭᱳ ᱛᱟᱹᱠᱤᱱ ᱢᱮᱱᱟᱜ ᱠᱤᱱᱟ᱾ ᱱᱩᱠᱤᱱ ᱦᱚᱸ ᱱᱚᱣᱟ ᱫᱩᱠ ᱢᱩᱦᱤᱢ ᱨᱮ ᱱᱟᱦᱟᱜ ᱠᱚ ᱡᱚᱵᱮ ᱟᱠᱟᱱᱟ, ᱱᱤᱛᱚᱜ ᱢᱟ ᱡᱚᱛᱚ ᱜᱮᱵᱚ ᱵᱟᱰᱟᱭᱟ᱾ ᱟᱫᱚ ᱛᱤᱱᱟᱹᱜ ᱥᱩᱵᱤᱫᱷᱟ ᱪᱮᱫ ᱠᱚ ᱥᱮᱴᱮᱨᱚᱜ ᱠᱟᱱᱟ, ᱵᱟᱝ ᱥᱮᱴᱮᱨᱚᱜ ᱠᱟᱱᱟ, ᱚᱱᱟ ᱵᱟᱵᱚᱫ ᱛᱮ ᱱᱩᱠᱤᱱ ᱟᱭᱳ ᱛᱟᱹᱠᱤᱱ ᱥᱟᱞᱟᱜ ᱵᱚ ᱠᱟᱛᱷᱟᱜᱼᱟ᱾ ᱟᱭᱳ, ᱡᱚᱦᱟᱨ ᱜᱮ᱾ ᱦᱚᱸ, ᱡᱚᱦᱟᱨ ᱜᱮ᱾ ᱟᱨ ᱱᱚᱜᱼᱚᱭ ᱱᱟᱦᱟᱜ ᱫᱩᱠ ᱢᱩᱦᱤᱢ ᱨᱮᱵᱚ ᱡᱚᱵᱮ ᱟᱠᱟᱱᱟ, ᱟᱹᱰᱤ ᱫᱩᱠ ᱨᱮᱭᱟᱜ ᱠᱟᱛᱷᱟ ᱠᱟᱱ ᱜᱮᱭᱟ᱾ ᱛᱚ ᱛᱮᱦᱮᱧ ᱦᱟᱹᱨᱤᱡ ᱛᱮ ᱥᱚᱨᱠᱟᱨ ᱴᱷᱮᱱ ᱠᱷᱚᱱᱟᱜ ᱪᱮᱫ ᱠᱚ ᱚᱱᱠᱟ ᱥᱮᱴᱮᱨ ᱟᱠᱟᱱᱟ ᱪᱮ ᱵᱟᱝ? ᱦᱚᱸ, ᱮᱢ ᱟᱠᱟᱫ ᱞᱮᱭᱟᱭ ᱛᱤᱨᱯᱟᱹᱞ ᱠᱚ ᱟᱨ ᱡᱚᱢᱟᱜ ᱠᱚ᱾ ᱦᱳᱭ, ᱥᱮᱴᱮᱨ ᱟᱠᱟᱫ ᱞᱮᱭᱟ᱾ ᱦᱳᱭ᱾ ᱟᱨ ᱱᱤᱛᱚᱜ ᱢᱟᱱᱮ ᱡᱚᱢᱟᱜ ᱠᱚ ᱢᱟᱱᱮ ᱥᱟᱸᱡᱽ ᱯᱤᱪᱷᱤ ᱮᱢᱟ ᱯᱮ ᱠᱟᱱᱟ ᱪᱮ ᱢᱤᱫ ᱫᱷᱟᱣ ᱜᱮ ᱮᱢᱟ ᱯᱮ ᱠᱟᱱᱟ? ᱦᱚᱸ, 9ᱴᱟ ᱨᱮ ᱡᱚᱲᱠᱷᱤᱭᱟᱹ ᱮᱢᱟ ᱞᱮ ᱠᱟᱱᱟ ᱟᱨ ᱜᱩᱴᱟᱹᱭ ᱥᱚᱢᱚᱭ ᱫᱟᱠᱟ᱾ ᱟᱨ ᱟᱹᱭᱩᱵ ᱤᱱᱟᱹ 7ᱴᱟ ᱜᱟᱱ ᱥᱮ 8ᱴᱟ ᱜᱟᱱ ᱥᱚᱢᱚᱭ ᱨᱮ ᱮᱢᱟ ᱞᱮ ᱠᱟᱱᱟᱭ ᱫᱟᱠᱟ ᱜᱮ᱾ ᱦᱚᱸ᱾ ᱟᱨ ᱱᱚᱜᱼᱚᱭ ᱛᱟᱵᱚᱱ ᱱᱟᱦᱟᱜ ᱚᱲᱟᱜ ᱠᱚ ᱱᱟᱦᱟᱜ ᱯᱩᱨᱟᱹ ᱨᱟᱹᱯᱩᱫ ᱮᱱᱟ, ᱱᱚᱜᱼᱚᱭ ᱱᱤᱛᱚᱜ ᱱᱟᱦᱟᱜ ᱚᱱᱮ ᱯᱞᱟᱥᱴᱤᱠ ᱠᱚᱛᱮ ᱵᱚ ᱮᱥᱮᱫ ᱟᱠᱟᱜᱼᱟ᱾ ᱟᱨ ᱱᱚᱣᱟ ᱵᱟᱠᱷᱨᱟ ᱥᱚᱨᱠᱟᱨ ᱴᱷᱮᱱ ᱪᱮᱫ ᱯᱮ ᱫᱟᱹᱵᱤ ᱟᱠᱟᱫᱼᱟ ᱪᱮ ᱵᱟᱝᱟ? ᱦᱚᱸ, ᱫᱟᱹᱵᱤ ᱟᱠᱟᱫᱼᱟ ᱞᱮ, ᱢᱮᱱᱮᱫᱼᱟᱭ ᱮᱢᱟ ᱯᱮᱭᱟᱹᱧ ᱢᱤᱢᱤᱫᱴᱟᱜ ᱯᱟᱠᱟ ᱚᱲᱟᱜ ᱢᱮᱱᱛᱮ᱾ ᱦᱳᱭ᱾ ᱢᱟᱱᱮ ᱥᱚᱨᱵᱷᱮ ᱤᱫᱤ ᱟᱠᱟᱫ ᱪᱮ? ᱦᱳᱭ, ᱥᱚᱨᱵᱷᱮ ᱤᱫᱤ ᱟᱠᱟᱫᱼᱟᱭ᱾ ᱟᱨ ᱱᱚᱰᱮ ᱛᱮᱦᱮᱧ ᱢᱟᱱᱮ ᱟᱹᱰᱤ ᱫᱩᱠ ᱨᱮᱭᱟᱜ ᱠᱟᱛᱷᱟ ᱢᱤᱫ ᱦᱤᱥᱟᱹᱵ, ᱢᱟᱱᱮ ᱞᱟᱹᱭ ᱦᱚᱸ ᱵᱟᱝ ᱜᱟᱱᱚᱜᱼᱟ ᱡᱟᱦᱟᱸ ᱞᱮᱠᱟ᱾ ᱛᱚ ᱡᱟᱦᱟᱸ ᱦᱤᱞᱳᱜ ᱜᱷᱚᱴᱚᱱ ᱦᱩᱭᱱᱟ ᱟᱹᱭᱩᱵ ᱵᱮᱲᱟ, ᱛᱚ ᱩᱱᱟᱹ ᱵᱮᱲᱟ ᱚᱠᱟ ᱞᱮᱠᱟ ᱢᱟᱱᱮ ᱟᱯᱮ ᱠᱚᱥᱴᱚ ᱯᱮ ᱚᱱᱩᱵᱷᱚᱵ ᱟᱠᱟᱫᱼᱟ, ᱚᱱᱟ ᱪᱮᱫ ᱵᱤᱱ ᱢᱮᱱᱟ? ᱦᱚᱸ, ᱠᱚᱥᱴᱚ ᱫᱚ ᱦᱩᱭᱮᱱ ᱜᱮᱭᱟ, ᱢᱟᱱᱮ ᱚᱱᱠᱟ ᱡᱮ ᱧᱩᱨ ᱮᱱᱟ, ᱠᱷᱟᱹᱞᱤ ᱢᱟᱨᱟᱝ ᱢᱟᱨᱟᱝ ᱟᱜ ᱧᱩᱨ ᱮᱱᱟ, ᱠᱷᱟᱹᱞᱤ ᱜᱚᱴᱟ ᱞᱮ ᱩᱠᱩ ᱵᱟᱲᱟᱭᱮᱱᱟ᱾ ᱚᱠᱚᱭ ᱫᱚ ᱯᱚᱞᱚᱝ ᱞᱟᱛᱟᱨ ᱠᱚᱨᱮ, ᱚᱠᱚᱭ ᱫᱚ ᱰᱷᱩᱞᱟᱹ ᱞᱟᱛᱟᱨ ᱠᱚᱨᱮ, ᱟᱨ ᱫᱟᱜ ᱦᱚᱸ ᱯᱩᱨᱟᱹ ᱯᱮᱨᱮᱡ ᱮᱱᱟ ᱟᱨ ᱟᱨᱮᱞ ᱦᱚᱸ ᱯᱮᱨᱮᱡ ᱮᱱᱟ, ᱯᱩᱨᱟᱹ ᱱᱚᱰᱮ ᱢᱟ ᱴᱷᱤᱴᱲᱟᱹᱜ ᱛᱮ ᱯᱮᱨᱮᱡ ᱞᱮᱱᱟ᱾ ᱦᱚᱸ, ᱟᱹᱰᱤ ᱠᱚᱥᱴᱚ ᱜᱮ᱾ ᱟᱨ ᱟᱫᱚᱢ ᱠᱚᱫᱚᱞᱮ ᱵᱟᱡᱟᱣᱮᱱ ᱜᱮᱭᱟ᱾ ᱦᱚᱸ, ᱵᱚᱦᱚᱜ ᱠᱚᱨᱮ, ᱛᱤ ᱠᱚᱨᱮ ᱞᱮ ᱵᱟᱡᱟᱣᱮᱱᱟ ᱜᱚᱴᱟ, ᱢᱟᱱᱮ ᱩᱠᱩ ᱵᱟᱲᱟ ᱡᱤᱵᱚᱱ ᱵᱟᱧᱪᱟᱣ ᱞᱟᱹᱜᱤᱫ ᱛᱮᱫᱚ᱾ ᱱᱚᱜᱼᱚᱭ ᱟᱭᱳ ᱛᱤᱠᱤᱱ ᱦᱚᱸ ᱞᱟᱹᱭ ᱢᱟᱠᱤᱱ ᱞᱟᱹᱭ ᱠᱮᱫ ᱜᱮᱭᱟ, ᱡᱟᱦᱟᱸ ᱪᱮ ᱩᱱ ᱵᱮᱲᱟ ᱨᱮ ᱛᱟᱦᱮᱸ ᱠᱟᱱᱟ, ᱦᱚᱭ ᱫᱟᱜ ᱥᱟᱞᱟᱜ ᱟᱨᱮᱞ ᱛᱟᱦᱮᱸ ᱠᱟᱱᱟ, ᱢᱟᱱᱮ ᱡᱤᱵᱚᱱ ᱥᱟᱞᱟᱜ ᱠᱚ ᱞᱟᱹᱲᱦᱟᱹᱭ ᱞᱮᱜᱼᱟ ᱥᱟᱞᱟᱜ ᱥᱚᱢᱟᱱ᱾ ᱛᱚ ᱛᱮᱦᱮᱧ ᱟᱹᱰᱤ ᱫᱩᱠ ᱨᱮᱭᱟᱜ ᱠᱟᱛᱷᱟ ᱜᱮ, ᱛᱚ ᱱᱤᱛᱚᱜ ᱡᱟᱦᱟᱸ ᱞᱮᱠᱟ ᱢᱮᱱᱟᱜ ᱟᱠᱟᱫ ᱠᱚᱣᱟ, ᱞᱟᱹᱭᱮᱫᱼᱟ ᱠᱚ ᱥᱚᱨᱠᱟᱨ ᱴᱷᱮᱱ ᱦᱚᱸ ᱞᱚᱜᱚᱱ ᱫᱷᱟᱨᱟ ᱢᱟᱱᱮ ᱥᱩᱵᱤᱫᱷᱟ ᱮᱢᱟ ᱠᱚᱢᱟ, ᱚᱱᱠᱟ ᱠᱚ ᱠᱷᱚᱡᱚᱜ ᱠᱟᱱᱟ᱾ ᱟᱨ ᱚᱲᱟᱜ ᱫᱩᱣᱟᱹᱨ ᱠᱚ ᱡᱟᱦᱟᱸ ᱨᱟᱹᱯᱩᱫ ᱟᱠᱟᱱᱟ, ᱚᱱᱟ ᱠᱚ ᱠᱷᱚᱭ ᱠᱷᱚᱛᱤ ᱡᱟᱦᱟᱸ ᱦᱩᱭ ᱟᱠᱟᱱᱟ, ᱚᱱᱟ ᱠᱚ ᱥᱚᱨᱠᱟᱨᱮ ᱮᱢᱚᱜᱼᱟ᱾ ᱚᱱᱟ ᱠᱷᱟᱹᱛᱤᱨ ᱜᱮ ᱟᱠᱚ ᱦᱚᱸ ᱠᱚ ᱨᱟᱜᱮᱜᱼᱟ ᱠᱚ ᱥᱚᱨᱠᱟᱨ ᱴᱷᱮᱱ, ᱟᱨ ᱤᱱᱟᱹ ᱜᱮᱠᱚ ᱧᱟᱢ ᱠᱟᱱᱟ᱾ ᱟᱨ ᱪᱮᱫ ᱠᱚᱯᱮ ᱧᱟᱢ ᱠᱟᱱᱟ? ᱦᱮᱸ, ᱤᱱᱟᱹ ᱠᱚᱜᱮᱞᱮ ᱧᱟᱢ ᱠᱟᱱᱟ, ᱢᱟᱱᱮ ᱞᱟᱜᱮ ᱟᱞᱮ ᱮᱢᱟ ᱞᱮᱢᱟᱭ ᱢᱮᱱᱛᱮ ᱟᱞᱮ ᱞᱮ ᱫᱟᱹᱵᱤ ᱠᱟᱜᱼᱟ᱾ ᱦᱚᱨ ᱠᱚ ᱱᱟᱦᱟᱜ ᱛᱟᱯᱮ ᱱᱚᱣᱟ ᱠᱚ, ᱢᱟᱱᱮ ᱦᱚᱨ ᱠᱚᱦᱚᱸᱭ ᱨᱟᱹᱯᱩᱫ ᱪᱟᱵᱟ ᱟᱠᱟᱫᱼᱟ, ᱚᱱᱟ ᱠᱚᱫᱚ ᱢᱟᱱᱮ ᱟᱯᱮ ᱯᱮ ᱵᱮᱱᱟᱣᱮᱫᱼᱟ ᱪᱮ ᱥᱚᱨᱠᱟᱨ ᱜᱮ ᱱᱟᱦᱟᱜ ᱵᱮᱱᱟᱣ ᱟᱵᱚᱱ ᱠᱟᱱᱟ? ᱱᱤᱛᱚᱜ ᱫᱚ ᱟᱞᱮ ᱜᱮᱞᱮ ᱪᱷᱩᱴᱟᱹᱣ ᱦᱟᱛᱟᱲ ᱠᱟᱱᱟ, ᱢᱟᱱᱮ ᱜᱟᱹᱰᱤ ᱢᱚᱴᱚᱨ ᱦᱚᱸ ᱵᱟᱭ ᱦᱤᱡᱩᱜ ᱠᱟᱱᱟ ᱥᱮ᱾ ᱟᱫᱚᱞᱮ ᱢᱮᱱᱟ ᱱᱚᱣᱟ ᱠᱚ ᱰᱷᱚᱰᱟ ᱠᱚᱵᱚᱱ ᱯᱮᱨᱮᱡ ᱤᱫᱤ ᱠᱟᱜᱼᱟ ᱟᱨ ᱱᱚᱣᱟ ᱦᱤᱡᱩᱜ ᱟᱠᱚ, ᱧᱮᱞ ᱤᱫᱤᱭᱟᱠᱚ, ᱢᱮᱱᱠᱷᱟᱱ ᱵᱟᱠᱷᱟᱱ ᱜᱟᱹᱰᱤ ᱦᱚᱸ ᱢᱟᱲᱟᱝ ᱵᱟᱭ ᱦᱤᱡᱩᱜ ᱠᱟᱱ ᱛᱟᱦᱮᱸᱫ᱾ ᱱᱤᱛᱚᱜ ᱚᱱᱟ ᱰᱷᱚᱰᱟ ᱠᱚ ᱯᱮᱨᱮᱡ ᱵᱟᱲᱟ ᱠᱟᱛᱮ ᱞᱮ, ᱜᱟᱹᱰᱤ ᱦᱤᱡᱩᱜ, ᱦᱳᱭ, ᱜᱟᱹᱰᱤ ᱦᱤᱡᱩᱜ ᱞᱮᱠᱟ᱾ ᱟᱨ ᱥᱚᱨᱠᱟᱨ ᱴᱷᱮᱱ ᱞᱮ ᱫᱟᱹᱵᱤ ᱟᱠᱟᱫᱼᱟ ᱡᱮ ᱨᱟᱥᱛᱟ ᱦᱚᱸ ᱟᱞᱮ ᱢᱟ ᱵᱟᱹᱱᱩᱜ ᱟᱱᱟ ᱛᱟᱞᱮ, ᱟᱨ ᱢᱟᱨᱥᱟᱞ ᱦᱚᱸ ᱵᱟᱹᱱᱩᱜ ᱟᱱᱟ, ᱫᱟᱜ ᱦᱚᱸ ᱚᱱᱠᱟ ᱞᱮ ᱠᱚᱥᱴᱚᱜ ᱠᱟᱱᱟ᱾ ᱡᱚᱛᱚᱣᱟᱜ ᱞᱟᱹᱜᱤᱫ ᱞᱮ ᱫᱟᱹᱵᱤ ᱟᱠᱟᱫᱼᱟ᱾ ᱡᱩᱫᱤ ᱱᱤᱛᱚᱜ ᱱᱚᱣᱟ ᱥᱚᱨᱠᱟᱨ ᱠᱚ ᱵᱟᱠᱚ ᱵᱮᱱᱟᱣ ᱵᱚᱱᱟ, ᱮᱱᱠᱷᱟᱱ ᱢᱟᱲᱟᱝ ᱛᱮ ᱪᱮᱫ ᱵᱤᱱ ᱢᱮᱱᱟ? ᱟᱨ ᱵᱷᱳᱴ ᱠᱚᱵᱚ ᱮᱢᱟ ᱠᱚᱣᱟ ᱪᱮ ᱵᱟᱝᱟ ᱱᱚᱝᱠᱟ ᱨᱮ? ᱟᱨ ᱵᱟᱝᱜᱮ, ᱵᱷᱳᱴ ᱫᱚ ᱮᱢ ᱵᱟᱝᱟ, ᱪᱮᱫ ᱦᱚᱸ ᱵᱟᱠᱚ ᱠᱚᱨᱟᱣ ᱞᱮᱠᱷᱟᱱ ᱫᱚ ᱪᱮᱫ ᱦᱚᱸ, ᱢᱟᱱᱮ ᱟᱞᱮ ᱫᱚ ᱵᱷᱳᱴ ᱠᱚᱫᱚ ᱵᱟᱞᱮ ᱮᱢᱟ ᱢᱮᱱᱛᱮ᱾ ᱱᱚᱜᱼᱚᱭ ᱱᱚᱝᱠᱟ ᱟᱭᱳ ᱛᱟᱹᱠᱤᱱ ᱴᱷᱮᱱ ᱠᱷᱚᱱᱟᱜ ᱠᱟᱛᱷᱟ ᱵᱚ ᱟᱸᱡᱚᱢ ᱠᱮᱜᱼᱟ᱾ ᱥᱚᱨᱠᱟᱨ ᱡᱩᱫᱤ ᱧᱮᱞᱮᱫ ᱠᱷᱟᱱ ᱱᱟᱦᱟᱜ ᱵᱮᱱᱟᱣ ᱵᱚᱱᱟᱭ ᱞᱚᱜᱚᱱ ᱜᱮ, ᱟᱨ ᱡᱩᱫᱤ ᱱᱟᱦᱟᱜ ᱥᱚᱨᱠᱟᱨ ᱵᱟᱭ ᱧᱮᱞᱟ, ᱵᱟᱭ ᱮᱢᱚᱜᱼᱟ, ᱥᱩᱵᱤᱫᱷᱟ ᱵᱟᱭ ᱮᱢᱟ ᱠᱚᱣᱟ, ᱱᱚᱜᱼᱚᱭ ᱱᱚᱝᱠᱟ ᱵᱷᱳᱴ ᱠᱟᱛᱷᱟ ᱦᱚᱸ ᱱᱟᱦᱟᱜ ᱠᱤᱱ ᱨᱟᱠᱟᱵᱚᱜ ᱠᱟᱱ ᱜᱮᱭᱟ ᱡᱮ ᱵᱟᱠᱚ ᱮᱢᱟ ᱠᱚ ᱢᱮᱱᱛᱮ ᱠᱚ ᱢᱮᱱᱟ᱾ ᱫᱮᱞᱟ ᱵᱚᱱ ᱛᱚᱵᱮ ᱟᱨ ᱢᱤᱫᱴᱮᱡ ᱯᱷᱮᱢᱤᱞᱤ ᱵᱚ ᱪᱟᱞᱟᱜᱼᱟ ᱚᱱᱠᱟ ᱜᱮ᱾ ᱱᱚᱜᱼᱚᱭ ᱱᱟᱦᱟᱜ ᱡᱟᱦᱟᱸ 20 ᱛᱟᱹᱨᱤᱠᱷ ᱜᱷᱚᱴᱚᱱ ᱦᱩᱭᱱᱟ, ᱚᱱᱟ ᱯᱚᱨᱮ ᱱᱟᱦᱟᱜ ᱛᱮᱦᱮᱧ 6 ᱫᱤᱱ ᱵᱤᱛᱟᱹᱣ ᱟᱠᱟᱱᱟ᱾ ᱟᱫᱚ ᱱᱚᱛᱮ ᱱᱟᱦᱟᱜ ᱱᱤᱛᱚᱜ ᱱᱚᱜᱼᱚᱭ ᱱᱚᱰᱮ ᱫᱟᱠᱟ ᱩᱛᱩ ᱠᱚ ᱤᱥᱤᱱ ᱠᱟᱛᱮ ᱱᱟᱦᱟᱜ ᱟᱠᱚ ᱴᱚᱞᱟ ᱨᱮᱱ ᱱᱟᱦᱟᱜ ᱡᱟᱦᱟᱸ ᱛᱤᱱᱟᱹᱜ ᱢᱮᱱᱟᱜ ᱠᱚ, ᱚᱱᱟ ᱦᱤᱥᱟᱹᱵ ᱛᱮ ᱡᱩᱜᱟᱹᱲ ᱠᱟᱛᱮ ᱟᱨ ᱱᱤᱛᱚᱜ ᱱᱚᱰᱮ ᱠᱚ ᱦᱟᱹᱴᱤᱧᱮᱜᱼᱟ ᱠᱚ᱾ ᱟᱨ ᱱᱩᱠᱩ ᱜᱮ ᱠᱩᱞᱤ ᱧᱚᱜ ᱠᱚᱣᱟ ᱵᱚ ᱵᱟᱨ ᱯᱚᱫ᱾ ᱜᱚᱢᱠᱮ, ᱡᱚᱦᱟᱨ ᱜᱮ᱾ ᱦᱚᱸ, ᱡᱚᱦᱟᱨ ᱜᱮ᱾ ᱟᱨ ᱱᱚᱣᱟ ᱱᱟᱦᱟᱜ ᱫᱟᱠᱟ ᱩᱛᱩ ᱫᱚ ᱱᱟᱦᱟᱜ ᱚᱠᱟ ᱯᱟᱥᱴᱟ ᱥᱮᱱ ᱠᱷᱚᱱᱟᱜ ᱠᱚ ᱮᱢᱚᱜ ᱠᱟᱱᱟ? ᱚᱠᱚᱭ ᱜᱟᱶᱛᱟ ᱥᱚᱝᱜᱚᱴᱷᱚᱱ ᱠᱚ ᱮᱢᱚᱜ ᱠᱟᱱᱟ ᱪᱮ ᱥᱚᱨᱠᱟᱨ ᱮᱢᱚᱜ ᱠᱟᱱᱟ? ᱥᱚᱨᱠᱟᱨ ᱮᱢᱚᱜ ᱠᱟᱱᱟ᱾ ᱥᱚᱨᱠᱟᱨ ᱫᱚ ᱛᱤᱥ ᱠᱷᱚᱱᱟᱜ ᱱᱟᱦᱟᱜ ᱮᱢᱚᱜ ᱮᱦᱚᱵ ᱟᱠᱟᱫᱼᱟ? ᱚᱱᱠᱟ ᱫᱚ 24 ᱛᱟᱹᱨᱤᱠᱷ ᱜᱮ ᱦᱤᱞᱳᱜ ᱠᱷᱚᱱᱟᱜ ᱡᱚᱢ ᱮᱦᱚᱵ ᱟᱠᱟᱱᱟ᱾ ᱟᱨ ᱱᱟᱦᱟᱜ ᱱᱚᱜᱼᱚᱭ ᱟᱨ ᱱᱚᱰᱮ ᱱᱟᱦᱟᱜ ᱜᱚᱢᱠᱮ ᱛᱟᱹᱠᱤᱱ ᱢᱮᱱᱟᱜ ᱠᱤᱱᱟ, ᱱᱩᱠᱤᱱ ᱱᱟᱦᱟᱜ ᱴᱷᱟᱹᱣᱠᱟᱹ ᱵᱩᱴᱟᱹ ᱥᱟᱺᱦᱤᱡ ᱵᱚ ᱠᱩᱞᱤ ᱠᱤᱱᱟ᱾ ᱟᱨ ᱜᱚᱢᱠᱮ, ᱡᱚᱦᱟᱨ ᱜᱮ᱾ ᱡᱚᱦᱟᱨ ᱜᱮ᱾ ᱟᱪᱪᱷᱟ, ᱱᱚᱣᱟ ᱱᱟᱦᱟᱜ ᱱᱤᱛᱚᱜ ᱛᱮᱦᱮᱧ ᱱᱟᱦᱟᱜ ᱱᱚᱜᱼᱚᱭ ᱫᱟᱠᱟ ᱩᱛᱩ ᱠᱚ ᱱᱟᱦᱟᱜ ᱦᱟᱹᱴᱤᱧᱚᱜ ᱠᱟᱱᱟ ᱟᱵᱚ ᱴᱚᱞᱟ ᱨᱮᱱ ᱱᱟᱦᱟᱜ ᱡᱟᱦᱟᱸ ᱜᱷᱚᱴᱚᱱ ᱦᱩᱭ ᱟᱠᱟᱱᱟ ᱚᱱᱟ ᱤᱫᱤ ᱠᱟᱛᱮ᱾ ᱛᱚ ᱱᱚᱣᱟ ᱫᱚ ᱱᱟᱦᱟᱜ ᱛᱮᱦᱮᱧ ᱡᱟᱦᱟᱸ ᱥᱚᱝᱜᱚᱴᱷᱚᱱ ᱮᱢᱚᱜ ᱠᱟᱱᱟ ᱪᱮ ᱚᱠᱚᱭ ᱥᱚᱨᱠᱟᱨᱮ ᱮᱢᱚᱜ ᱠᱟᱱᱟ? ᱥᱚᱨᱠᱟᱨᱮ ᱮᱢᱚᱜ ᱠᱟᱱᱟ᱾ ᱟᱨ ᱱᱚᱣᱟ ᱛᱤᱥ ᱠᱷᱚᱱᱟᱜ ᱱᱟᱦᱟᱜ ᱥᱚᱨᱠᱟᱨᱮ ᱮᱢᱚᱜ ᱫᱚ ᱱᱟᱦᱟᱜ ᱮᱦᱚᱵ ᱟᱠᱟᱫᱼᱟᱭ? ᱚᱱᱠᱟ ᱫᱚ ᱨᱮᱥᱚᱱ ᱫᱚ ᱮᱢ ᱠᱮᱜᱼᱟᱭ ᱨᱚᱵᱤᱵᱟᱨ ᱦᱤᱞᱳᱜ ᱟᱹᱭᱩᱵ ᱠᱷᱚᱡᱟᱜ ᱟᱞᱮ ᱞᱮ ᱟᱹᱜᱩ ᱠᱮᱜᱼᱟ᱾ ᱚᱠᱟ ᱜᱟᱹᱰᱤ ᱛᱮᱦᱚᱸ ᱵᱟᱠᱚ ᱟᱹᱜᱩ ᱠᱟᱱᱟ, ᱟᱞᱮ ᱱᱤᱡᱮ ᱞᱮ ᱟᱹᱜᱩ ᱠᱮᱜᱼᱟ᱾ ᱱᱤᱡᱮ ᱜᱟᱹᱰᱤ ᱛᱮᱯᱮ ᱟᱹᱜᱩ ᱠᱮᱜᱼᱟ? ᱱᱤᱡᱮ ᱜᱟᱹᱰᱤ ᱛᱮᱞᱮ ᱟᱹᱜᱩ ᱠᱮᱜᱼᱟ᱾ ᱛᱟᱨᱯᱚᱨᱮ ᱫᱚᱥᱟᱨ ᱦᱤᱞᱳᱜ ᱠᱷᱚᱡᱟᱜ ᱡᱚᱢ ᱫᱚ ᱪᱟᱹᱞᱩ ᱟᱠᱟᱱᱟ, ᱥᱳᱢᱵᱟᱨ ᱦᱤᱞᱳᱜ ᱠᱷᱚᱡᱟᱜ᱾ ᱤᱱᱟᱹ ᱫᱚᱥᱟᱨ ᱦᱤᱞᱳᱜ ᱫᱚ ᱚᱱᱠᱟ ᱚᱠᱚᱭ ᱥᱚᱝᱜᱚᱴᱷᱚᱱ ᱠᱚ ᱚᱱᱠᱟ ᱠᱚ ᱥᱮᱴᱮᱨ ᱞᱮᱱᱟ ᱪᱮ ᱵᱟᱝᱟ? ᱡᱚᱢ ᱠᱚᱠᱚ ᱟᱹᱜᱩᱣᱟᱫ ᱯᱮᱭᱟ ᱪᱮ ᱵᱟᱝᱟ? ᱚᱱᱠᱟ ᱦᱚᱸ ᱟᱹᱜᱩ ᱵᱟᱲᱟ ᱟᱫ ᱞᱮᱜᱮᱭᱟ ᱠᱚ, ᱛᱤᱱᱟᱹᱜ ᱜᱟᱱ ᱪᱚᱠᱚ ᱟᱹᱜᱩᱣᱟᱫ ᱞᱮᱭᱟ, ᱢᱟᱥᱟ ᱟᱨᱢᱤ ᱟᱨ ᱱᱩᱠᱩ ᱪᱤᱞᱤ ᱠᱚ ᱠᱷᱮᱨᱣᱟᱲ ᱡᱩᱢᱤᱫ ᱠᱷᱚᱡ ᱠᱚ ᱟᱹᱜᱩ ᱧᱚᱜᱟᱫ ᱞᱮ ᱛᱟᱦᱮᱸᱫ᱾ ᱚᱱᱟ ᱯᱚᱨᱮ ᱫᱚ ᱚᱱᱠᱟ ᱫᱚ ᱱᱟᱦᱟᱜ ᱥᱚᱨᱠᱟᱨ ᱱᱤᱛᱚᱜ ᱫᱚ ᱵᱮᱵᱚᱥᱛᱷᱟ ᱠᱟᱛᱮ ᱮᱢ ᱟᱠᱟᱫ ᱯᱮ? ᱦᱳᱭ, ᱱᱤᱛᱚᱜ ᱥᱚᱨᱠᱟᱨ ᱵᱮᱵᱚᱥᱛᱷᱟ ᱠᱟᱛᱮ ᱮᱢᱟᱞᱮ ᱠᱟᱱᱟᱭ᱾ ᱛᱤᱱᱟᱹᱜ ᱥᱟᱡᱽ ᱱᱟᱦᱟᱜ ᱚᱱᱠᱟ ᱮᱢᱚᱜ ᱠᱟᱱᱟ? ᱚᱱᱠᱟ ᱫᱚ ᱥᱮᱛᱟᱜ ᱫᱚ ᱡᱟᱦᱟᱸ ᱥᱩᱠᱞᱟ ᱠᱷᱟᱫᱽᱫᱚ ᱢᱮᱱᱟᱜᱼᱟ, ᱠᱷᱟᱹᱡᱟᱹᱲᱤ, ᱛᱟᱵᱮᱱ, ᱜᱩᱲ ᱠᱚ ᱤᱭᱟᱹ ᱠᱚ ᱢᱮᱥᱟ ᱠᱟᱛᱮ, ᱢᱤᱠᱥᱪᱟᱨ ᱠᱚ ᱤᱭᱟᱹ ᱠᱟᱛᱮ, ᱚᱱᱟ ᱡᱚᱢᱮᱜᱼᱟ ᱞᱮ ᱥᱮᱛᱟᱜ ᱫᱚ᱾ ᱟᱨ ᱛᱤᱠᱤᱱ ᱵᱟᱠᱷᱨᱟ ᱫᱟᱠᱟ, ᱟᱨ ᱟᱹᱭᱩᱵ ᱵᱟᱠᱷᱨᱟ᱾ ᱢᱟᱱᱮ ᱵᱟᱨ ᱡᱮᱠᱷᱟ ᱫᱟᱠᱟ ᱮᱢᱚᱜ ᱠᱟᱱᱟ, ᱢᱤᱫ ᱡᱮᱠᱷᱟ ᱫᱚ ᱱᱟᱦᱟᱜ ᱡᱚᱲᱠᱷᱤᱭᱟ ᱠᱚ ᱮᱢᱚᱜ ᱠᱟᱱᱟ᱾ ᱟᱨ ᱱᱤᱛᱚᱜ ᱱᱟᱦᱟᱜ ᱱᱚᱜᱼᱚᱭ ᱟᱵᱚ ᱥᱚᱨᱠᱟᱨ ᱴᱷᱮᱱ ᱱᱟᱦᱟᱜ ᱚᱲᱟᱜ ᱠᱚᱢᱟ ᱛᱟᱵᱚ ᱨᱟᱹᱯᱩᱫ ᱪᱟᱵᱟ ᱟᱠᱟᱫᱼᱟ, ᱪᱮᱫ ᱵᱚ ᱫᱟᱹᱵᱤ ᱟᱠᱟᱫᱼᱟ ᱱᱟᱦᱟᱜ? ᱫᱟᱹᱵᱤ ᱢᱟ ᱥᱚᱨᱠᱟᱨ ᱴᱷᱮᱱ ᱞᱮ ᱫᱟᱹᱵᱤ ᱟᱠᱟᱫ ᱜᱮᱭᱟ ᱡᱮ ᱚᱲᱟᱜ ᱦᱚᱸᱭ ᱮᱢᱟᱞᱮ ᱢᱟ, ᱟᱨ ᱡᱟᱦᱟᱸ ᱛᱤᱱᱟᱹᱜ ᱠᱷᱮᱛᱤ ᱯᱩᱨᱚᱱ ᱧᱚᱜ ᱠᱟᱱᱟ ᱦᱩᱲᱩ ᱪᱟᱣᱞᱮ ᱠᱚ, ᱛᱟᱨᱯᱚᱨᱮ ᱪᱟᱥᱵᱟᱥ ᱠᱚᱦᱚᱸ ᱚᱱᱟ ᱨᱮᱱᱟᱜ ᱦᱚᱸᱞᱮ ᱫᱟᱹᱵᱤ ᱟᱠᱟᱫ ᱜᱮᱭᱟ᱾ ᱟᱨ ᱚᱲᱟᱜ ᱱᱟᱦᱟᱜ ᱡᱟᱦᱟᱸ ᱪᱮ ᱨᱟᱹᱯᱩᱫ ᱪᱟᱵᱟ ᱩᱛᱟᱹᱨ ᱟᱠᱟᱱ ᱜᱮᱭᱟ ᱠᱚ, ᱚᱱᱟ ᱫᱚ ᱟᱵᱚ ᱚᱲᱟᱜ ᱮ ᱵᱮᱱᱟᱣ ᱵᱚᱱᱟ ᱪᱮ ᱯᱩᱭᱥᱟᱹ ᱯᱚᱛᱨᱚ ᱚᱱᱠᱟ ᱪᱮᱫ ᱯᱮ ᱰᱤᱢᱟᱱᱰ ᱟᱠᱟᱫᱼᱟ? ᱚᱱᱠᱟ ᱢᱟ ᱡᱚᱛᱚᱣᱟᱜ ᱜᱮ ᱦᱩᱱᱟᱹᱝ, ᱡᱩᱫᱤ ᱚᱱᱟ ᱫᱚ ᱟᱡ ᱪᱮᱛᱟᱱ ᱨᱮ ᱰᱤᱯᱮᱱᱰᱥ ᱟᱭ ᱢᱮᱱ ᱠᱮᱜᱼᱟᱭ, ᱚᱲᱟᱜ ᱦᱚᱸ ᱵᱮᱵᱚᱥᱛᱷᱟ ᱦᱚᱸᱭ ᱢᱮᱱ ᱠᱮᱜᱼᱟ ᱟᱨ ᱠᱷᱮᱛᱤ ᱯᱩᱨᱚᱱ ᱡᱟᱦᱟᱸ ᱚᱱᱟ ᱦᱚᱸ ᱮᱢᱚᱜ ᱟᱭ ᱢᱮᱱ ᱢᱟᱭ ᱢᱮᱱ ᱟᱠᱟᱫᱼᱟᱭ᱾ ᱟᱨ ᱱᱚᱣᱟ ᱱᱟᱦᱟᱜ ᱟᱞᱮ ᱱᱤᱛᱚᱜ ᱡᱟᱦᱟᱸ ᱞᱮ ᱦᱮᱡ ᱮᱱᱟ, ᱦᱤᱡᱩᱜ ᱡᱚᱠᱷᱚᱱ ᱦᱚᱨ ᱨᱟᱥᱛᱟ ᱠᱚᱦᱚᱸ ᱢᱟᱱᱮ ᱩᱱᱟᱹᱜ ᱵᱮᱥ ᱵᱟᱹᱱᱩᱜ ᱟᱹᱱᱤᱡ, ᱛᱚ ᱦᱚᱨ ᱨᱮᱭᱟᱜ ᱟᱯᱮ ᱥᱚᱨᱠᱟᱨ ᱴᱷᱮᱱ ᱪᱮᱫ ᱢᱟᱱᱮ ᱚᱱᱠᱟ ᱫᱟᱹᱵᱤ ᱮᱢ ᱟᱠᱟᱱᱟ ᱪᱮ ᱵᱟᱝᱟ? ᱚᱱᱠᱟ ᱢᱟ ᱱᱤᱡᱮ ᱥᱚᱵ ᱠᱚᱞᱮᱠᱴᱚᱨ ᱥᱟᱨ ᱦᱚᱸ ᱦᱮᱡ ᱮᱱᱟᱭ, ᱧᱮᱞ ᱤᱫᱤ ᱠᱮᱜᱼᱟᱭ, ᱟᱡᱟᱜ ᱜᱟᱹᱰᱤ ᱦᱚᱸ ᱚᱱᱠᱟ ᱫᱚ ᱜᱟᱹᱰᱤ ᱦᱚᱨ ᱨᱮ ᱟᱴᱠᱟᱣ ᱞᱮᱱ ᱜᱮ ᱛᱟᱦᱮᱸᱫ ᱛᱟᱭ᱾ ᱟᱫᱚ ᱰᱷᱟᱠᱟ ᱨᱟᱠᱟᱵ ᱟᱫᱮᱭᱟᱞᱮ, ᱚᱱᱠᱟᱛᱮ ᱟᱡ ᱮ ᱧᱮᱞ ᱠᱮᱜᱼᱟ ᱡᱮ ᱚᱱᱟ ᱛᱤᱱᱟᱹᱜ ᱯᱚᱨᱤᱥᱛᱷᱤᱛᱤ ᱨᱮ ᱢᱮᱱᱟᱜ ᱠᱚᱣᱟ᱾ ᱟᱨ ᱮᱰᱤᱮᱢ ᱥᱟᱨ ᱦᱚᱸᱭ ᱦᱮᱡ ᱞᱮᱱ ᱜᱮ ᱛᱟᱦᱮᱸᱫ, ᱩᱱᱤ ᱦᱚᱸᱭ ᱧᱮᱞ ᱤᱫᱤ ᱠᱮᱜᱼᱟ᱾ ᱟᱡᱟᱜ ᱜᱟᱹᱰᱤ ᱨᱮᱱᱟᱜ ᱪᱟᱠᱟ ᱦᱚᱸ ᱯᱚᱢᱪᱚᱨ ᱞᱮᱱ ᱛᱟᱦᱮᱸᱫ ᱱᱤᱡᱮ, ᱚᱱᱟ ᱦᱚᱸ ᱢᱮᱱᱟᱜ ᱜᱮᱭᱟ ᱜᱨᱩᱯ ᱨᱮ᱾ ᱛᱟᱨᱯᱚᱨᱮ ᱩᱱᱤ ᱦᱚᱸᱭ ᱢᱮᱱ ᱠᱮᱜᱼᱟ ᱡᱮ ᱵᱟᱝᱟ, ᱟᱹᱰᱤ ᱟᱸᱴ ᱚᱥᱩᱵᱤᱫᱷᱟ ᱨᱮ ᱢᱮᱱᱟᱜ ᱯᱮᱭᱟ, ᱟᱯᱮ ᱞᱟᱜᱟᱫ ᱛᱮ ᱤᱧ ᱨᱟᱥᱛᱟ ᱦᱚᱸᱧ ᱮᱢᱟ, ᱨᱟᱥᱛᱟ ᱦᱚᱸ ᱠᱚᱨᱟᱣᱟ, ᱫᱟᱜ ᱞᱟᱜᱟᱫ ᱦᱚᱸ, ᱟᱨ ᱴᱟᱣᱟᱨ ᱛᱟᱞᱮ ᱱᱚᱣᱟ ᱡᱟᱭᱜᱟ ᱨᱮ ᱱᱮᱴᱣᱟᱨᱠ ᱦᱚᱸ ᱵᱟᱭ ᱧᱟᱢᱟ, ᱚᱱᱟ ᱱᱮᱴᱣᱟᱨᱠ ᱞᱟᱜᱟᱫ ᱦᱚᱸ ᱵᱮᱵᱚᱥᱛᱷᱟ ᱞᱟᱜᱟᱫ ᱮ ᱢᱮᱱᱮᱜᱼᱟᱭ᱾ ᱟᱨ ᱞᱟᱭᱤᱱ ᱠᱚ ᱱᱤᱛᱚᱜ ᱦᱟᱹᱨᱤᱡ ᱥᱮᱴᱮᱨ ᱮᱱᱟ ᱪᱮ ᱟᱹᱣᱨᱤ ᱜᱮ? ᱞᱟᱭᱤᱱ ᱠᱚᱦᱚᱸ ᱵᱟᱭ ᱥᱮᱴᱮᱨ ᱠᱟᱱᱟ, ᱚᱱᱟ ᱦᱚᱸᱭ ᱢᱮᱱ ᱟᱠᱟᱫ ᱞᱮᱜᱮᱭᱟ᱾ ᱟᱫᱚ ᱟᱡ ᱮ ᱢᱮᱱ ᱟᱠᱟᱫ, ᱡᱚᱛᱚ ᱡᱟᱦᱟᱸ ᱛᱤᱱᱟᱹᱜ ᱵᱤᱵᱷᱟᱜᱽ ᱢᱮᱱᱟᱜ ᱠᱚᱣᱟ ᱱᱟᱦᱟᱜ, ᱡᱟᱦᱟᱸ ᱛᱤᱱᱟᱹᱜ ᱚᱥᱩᱵᱤᱫᱷᱟ ᱨᱮ ᱢᱮᱱᱟᱜ ᱯᱮᱭᱟ, ᱩᱱᱠᱩ ᱡᱚᱛᱚ ᱵᱤᱵᱷᱟᱜᱽ ᱚᱱᱟ ᱱᱟᱦᱟᱜ ᱨᱤᱯᱳᱨᱴ ᱟᱠᱚ ᱠᱚ ᱤᱭᱟᱹᱭᱟᱠᱚ, ᱢᱮᱱ ᱨᱤᱯᱳᱨᱴ ᱮᱢᱟ᱾ ᱱᱚᱜᱼᱚᱭ ᱱᱚᱰᱮ ᱱᱩᱠᱤᱱ ᱜᱚᱢᱠᱮ ᱛᱤᱠᱤᱱ ᱦᱚᱸ ᱟᱹᱰᱤ ᱫᱩᱠ ᱢᱩᱦᱤᱛ ᱥᱟᱞᱟᱜ ᱟᱹᱰᱤ ᱢᱟᱱᱮ ᱵᱷᱤᱛᱨᱤ ᱠᱟᱛᱷᱟ ᱠᱚᱦᱚᱸ ᱠᱤᱱ ᱞᱟᱹᱭ ᱠᱮᱜᱼᱟ᱾ ᱦᱚᱨ ᱦᱚᱸ ᱵᱮᱥ ᱵᱟᱹᱱᱩᱜ ᱟᱹᱱᱤᱡ, ᱚᱱᱟ ᱥᱟᱶᱛᱮ ᱡᱟᱦᱟᱸ ᱪᱮ ᱱᱟᱦᱟᱜ ᱚᱲᱟᱜ ᱫᱩᱣᱟᱹᱨ ᱠᱚ ᱨᱟᱹᱯᱩᱫ ᱟᱠᱟᱱᱟ, ᱟᱨ ᱥᱚᱨᱠᱟᱨ ᱦᱚᱸ ᱱᱤᱛᱚᱜ ᱦᱟᱹᱨᱤᱡ ᱛᱮ ᱚᱱᱠᱟ ᱡᱚᱢ ᱧᱩ ᱜᱮ ᱱᱟᱦᱟᱜ ᱮᱢ ᱟᱠᱟᱫ ᱠᱚᱣᱟ, ᱟᱨ ᱚᱱᱟ ᱚᱲᱟᱜ ᱨᱮᱭᱟᱜ ᱵᱮᱵᱚᱥᱛᱷᱟ ᱠᱚᱫᱚ ᱟᱹᱣᱨᱤ ᱠᱚ ᱠᱚᱨᱟᱣᱟ, ᱢᱮᱱ ᱟᱠᱟᱫ ᱠᱚᱣᱟ ᱱᱟᱦᱟᱜ ᱮᱢᱚᱜ ᱟᱭ ᱢᱮᱱᱛᱮ᱾ ᱛᱚᱵᱮ ᱯᱚᱨᱤᱵᱟᱨ ᱯᱨᱚᱛᱤ ᱢᱟᱱᱮ ᱯᱩᱱᱭᱟᱹ ᱠᱟᱛᱮᱫ ᱛᱤᱨᱯᱟᱹᱞ ᱮ ᱮᱢ ᱟᱠᱟᱫ ᱞᱮᱭᱟ ᱯᱚᱨᱤᱵᱟᱨ ᱯᱨᱚᱛᱤ᱾ ᱟᱨ ᱱᱤᱛᱚᱜ ᱱᱟᱦᱟᱜ ᱱᱚᱜᱼᱚᱭ ᱡᱟᱦᱟᱸ ᱪᱮ ᱨᱟᱹᱯᱩᱫ ᱟᱠᱟᱱᱟ ᱠᱷᱟᱯᱨᱟ ᱠᱚ ᱟᱨ ᱱᱚᱣᱟ ᱴᱟᱭᱤᱞᱥ ᱠᱚ ᱱᱟᱦᱟᱜ, ᱚᱱᱟ ᱫᱟᱯᱟᱞ ᱵᱟᱠᱷᱨᱟ ᱛᱮ ᱛᱤᱨᱯᱟᱹᱞ ᱮ ᱮᱢ ᱟᱠᱟᱫ ᱠᱚᱣᱟ ᱱᱟᱦᱟᱜ ᱯᱩᱱᱭᱟᱹ ᱠᱟᱛᱮ᱾ ᱟᱨ ᱫᱮᱞᱟ ᱵᱚᱱ ᱱᱩᱠᱩ ᱱᱤᱛᱚᱜ ᱫᱟᱠᱟ ᱠᱚ ᱡᱚᱢᱮᱜᱼᱟ, ᱱᱩᱠᱩ ᱠᱚ ᱴᱷᱮᱱ ᱠᱷᱚᱱᱟᱜ ᱦᱚᱸ ᱠᱤᱪᱷᱤ ᱠᱟᱛᱷᱟ ᱵᱚ ᱟᱹᱫᱟᱹᱭᱟ᱾ ᱟᱨᱦᱚᱸ ᱱᱩᱠᱤᱱ ᱟᱭᱳ ᱛᱟᱹᱠᱤᱱ ᱱᱟᱦᱟᱜ ᱫᱟᱠᱟ ᱠᱤᱱ ᱡᱚᱡᱚᱢ ᱠᱟᱱᱟ, ᱱᱩᱠᱤᱱ ᱦᱚᱸ ᱱᱟᱦᱟᱜ ᱠᱩᱞᱤ ᱧᱚᱜ ᱠᱤᱱᱟ ᱵᱚ ᱵᱟᱨ ᱯᱚᱫ᱾ ᱛᱮᱦᱮᱧ ᱱᱚᱰᱮ ᱥᱚᱨᱠᱟᱨ ᱱᱟᱦᱟᱜ ᱡᱚᱢ ᱢᱟᱭ ᱮᱢᱟ ᱯᱮ ᱠᱟᱱᱟ, ᱚᱲᱟᱜ ᱫᱩᱣᱟᱹᱨ ᱠᱚ ᱨᱟᱹᱯᱩᱫ ᱟᱠᱟᱱᱟ, ᱚᱱᱟ ᱵᱟᱠᱷᱨᱟ ᱪᱮᱫ ᱱᱟᱦᱟᱜ ᱥᱚᱨᱠᱟᱨᱮ ᱢᱮᱱ ᱟᱠᱟᱫ ᱯᱮᱭᱟ ᱪᱮ ᱵᱟᱝ? ᱢᱮᱱ ᱢᱟᱭ ᱢᱮᱱ ᱟᱠᱟᱫ ᱞᱮᱭᱟ, ᱨᱟᱥᱛᱟ ᱠᱚᱧ ᱢᱮᱱ ᱦᱮᱡ ᱠᱟᱛᱮ ᱞᱮ ᱧᱮᱞ ᱠᱮᱜᱼᱟ, ᱨᱟᱥᱛᱟ ᱠᱚ ᱟᱹᱰᱤ ᱚᱥᱩᱵᱤᱫᱷᱟ ᱢᱮᱱᱟᱜ ᱯᱮᱭᱟ, ᱢᱟᱱᱮ ᱚᱲᱟᱜ ᱫᱩᱣᱟᱹᱨ ᱠᱚ ᱛᱟᱯᱮ ᱨᱟᱹᱯᱩᱫ ᱟᱠᱟᱱᱟ, ᱞᱩᱜᱽᱲᱤ ᱞᱟᱯᱚ ᱠᱚ ᱞᱚᱦᱚᱫ ᱟᱠᱟᱱᱟ ᱛᱟᱯᱮ, ᱚᱲᱟᱜ ᱟᱨ ᱱᱚᱣᱟ ᱤᱭᱟᱹ ᱠᱚᱦᱚᱸ, ᱦᱩᱲᱩ ᱪᱟᱣᱞᱮ ᱠᱚᱦᱚᱸ ᱞᱚᱦᱚᱫ ᱪᱟᱵᱟ ᱟᱠᱟᱱᱟ ᱡᱚᱛᱚᱣᱟᱜ᱾ ᱟᱨ ᱱᱚᱝᱠᱟ ᱢᱮᱛᱟᱭ ᱠᱟᱱᱟᱞᱮ, ᱚᱝᱜᱚᱱᱵᱟᱲᱤ ᱠᱚᱦᱚᱸ ᱵᱟᱹᱪᱩᱜ ᱟᱹᱱᱤᱡ, ᱱᱚᱰᱮ ᱢᱟ ᱢᱮᱰᱤᱠᱮᱞ ᱪᱟᱞᱟᱜ ᱠᱚᱦᱚᱸ ᱟᱹᱰᱤ ᱡᱳᱨ ᱞᱮ ᱢᱩᱥᱠᱤᱞᱚᱜ ᱠᱟᱱᱟ᱾ ᱱᱚᱜᱼᱚᱭ ᱦᱮᱡ ᱮᱱᱟᱞᱮ, ᱦᱚᱨ ᱠᱚᱢᱟ ᱟᱹᱰᱤ ᱠᱷᱟᱨᱟᱯ ᱜᱮᱭᱟ, ᱛᱚ ᱚᱱᱟ ᱦᱚᱨ ᱠᱚ ᱱᱟᱜ ᱵᱮᱱᱟᱣ ᱪᱟᱹᱞᱩ ᱟᱠᱟᱱᱟ, ᱚᱠᱚᱭ ᱵᱮᱱᱟᱣ? ᱟᱯᱮ ᱯᱮ ᱵᱮᱱᱟᱣᱟ ᱪᱮ ᱥᱚᱨᱠᱟᱨ ᱵᱮᱱᱟᱣᱟ? ᱟᱞᱮ ᱱᱤᱡᱮ ᱛᱮᱞᱮ ᱵᱮᱱᱟᱣᱮᱫᱼᱟ ᱞᱮ, ᱜᱤᱫᱽᱨᱟᱹ ᱯᱤᱫᱽᱨᱟᱹ ᱠᱚ ᱤᱫᱤ ᱠᱟᱛᱮᱫ ᱟᱞᱮ ᱱᱤᱡᱮ ᱜᱮ ᱱᱚᱜᱼᱚ ᱱᱚᱝᱠᱟ ᱜᱚᱨᱵᱷᱚᱵᱚᱛᱤ ᱦᱚᱲ ᱠᱚ ᱟᱞᱮ ᱱᱤᱡᱮ ᱛᱮ ᱪᱟᱞᱟᱣ ᱠᱟᱛᱮ ᱜᱮ ᱠᱷᱟᱴᱟᱣ ᱠᱟᱛᱮ ᱟᱞᱮ ᱞᱮ ᱵᱮᱱᱟᱣᱮᱫᱼᱟ ᱞᱮ᱾ ᱟᱨ ᱥᱚᱨᱠᱟᱨ ᱢᱟ ᱱᱚᱝᱠᱟ ᱟᱹᱰᱤ ᱫᱷᱟᱣ ᱜᱮ ᱫᱟᱹᱵᱤ ᱞᱮ ᱮᱢ ᱞᱮᱫ ᱛᱟᱦᱮᱱ ᱢᱟᱲᱟᱝ ᱦᱚᱸ, ᱚᱱᱟ ᱢᱟ ᱵᱟᱭ ᱮᱢᱟ ᱞᱮᱭᱟ ᱛᱟᱦᱮᱱ, ᱵᱟᱭ ᱵᱮᱱᱟᱣ ᱞᱮᱭᱟ᱾ ᱥᱚᱨᱯᱚᱧᱪ ᱦᱚᱸ ᱢᱟᱲᱟᱝ ᱫᱚᱭ ᱢᱮᱱ ᱠᱮᱜᱼᱟ, "ᱵᱮᱱᱟᱣ ᱯᱮᱭᱟᱹᱧ, ᱵᱮᱱᱟᱣ ᱯᱮᱭᱟᱹᱧ", ᱛᱟᱭᱚᱢ ᱢᱟ ᱥᱚᱨᱯᱚᱧᱪ ᱦᱚᱸ ᱵᱟᱭ ᱵᱮᱱᱟᱣ ᱞᱮᱜᱼᱟ᱾ ᱱᱤᱛ ᱦᱟᱹᱨᱤᱡ ᱛᱮᱦᱚᱸ ᱩᱱᱤ ᱢᱟ ᱦᱮᱡ ᱦᱚᱸ ᱵᱟᱭ ᱦᱮᱡ ᱟᱠᱟᱱᱟ ᱱᱚᱰᱮ᱾ ᱪᱮᱫ ᱞᱮᱠᱟ ᱦᱩᱭ ᱟᱠᱟᱱᱟ ᱱᱚᱣᱟ ᱟᱹᱛᱩ ᱨᱮ, ᱪᱮᱫ ᱞᱮᱠᱟ ᱵᱟᱝᱟ, ᱪᱮᱫ ᱞᱮᱠᱟ ᱦᱚᱲ ᱠᱚ ᱦᱮᱱᱟᱜ ᱠᱚᱣᱟ, ᱪᱮᱫ ᱞᱮᱠᱟ ᱵᱟᱝᱟ, ᱚᱱᱟ ᱧᱮᱧᱮᱞ ᱦᱚᱸ ᱵᱟᱭ ᱦᱮᱡ ᱟᱠᱟᱱᱟ ᱱᱤᱛ ᱦᱟᱹᱨᱤᱡ ᱛᱮᱦᱚᱸ᱾ ᱟᱨ ᱢᱮᱛᱟ ᱫᱮᱭᱟᱞᱮ ᱛᱟᱦᱮᱱ ᱤᱱᱟᱹ ᱦᱤᱞᱳᱜ ᱦᱚᱸ, ᱪᱟᱞᱟᱣ ᱱᱟᱞᱮ ᱜᱩᱨᱩᱵᱟᱨ, ᱤᱭᱟᱹ ᱦᱤᱞᱳᱜ, ᱥᱩᱠᱩᱞᱵᱟᱨ ᱦᱤᱞᱳᱜ᱾ ᱤᱱᱟᱹ ᱦᱤᱞᱳᱜ ᱦᱚᱸ ᱵᱟᱭ, ᱤᱱᱟᱹ ᱫᱚᱥᱟᱨ ᱯᱚᱥᱟᱨ ᱦᱚᱸ ᱵᱟᱭ ᱦᱮᱡ ᱞᱮᱱᱟ᱾ ᱡᱚᱛᱚ ᱠᱚ ᱦᱮᱡ ᱱᱟᱠᱚ, ᱠᱚᱞᱮᱠᱴᱚᱨ ᱠᱚ, ᱩᱱᱠᱩ ᱠᱚ ᱦᱮᱡ ᱵᱟᱲᱟ ᱠᱟᱛᱮ ᱧᱮᱞ ᱵᱟᱲᱟ ᱠᱟᱛᱮ ᱠᱚ ᱩᱱᱠᱩ ᱪᱮᱫ ᱠᱚᱠᱚ ᱢᱮᱱ ᱦᱚᱴᱚ ᱟᱠᱟᱫ ᱯᱮᱭᱟ? ᱩᱱᱠᱩ ᱢᱟᱠᱚ ᱞᱟᱹᱭ ᱦᱚᱴᱚ ᱟᱠᱟᱫ, "ᱵᱮᱱᱟᱣ ᱟᱯᱮᱭᱟᱹᱧ ᱚᱱᱠᱟ, ᱚᱲᱟᱜ ᱫᱩᱣᱟᱹᱨ ᱠᱚᱧ ᱵᱮᱱᱟᱣ ᱟᱯᱮᱭᱟ, ᱟᱨ ᱨᱟᱥᱛᱟ ᱠᱚ, ᱠᱚᱨᱮᱱᱴ ᱠᱚ, ᱫᱟᱜ ᱠᱚ, ᱫᱟᱜ ᱦᱚᱸ ᱟᱞᱮ ᱢᱟ ᱚᱥᱩᱵᱤᱫᱷᱟ ᱜᱮᱭᱟ, ᱚᱱᱟ ᱦᱚᱸ ᱱᱤᱛᱚᱜ, ᱚᱱᱟ ᱦᱚᱸᱭ ᱢᱮᱱ ᱟᱠᱟᱫ ᱟᱭ, ᱮᱢᱟ ᱯᱮᱭᱟᱹᱧ ᱚᱱᱠᱟᱭ, ᱥᱩᱵᱤᱫᱷᱟ ᱟᱯᱮᱭᱟᱹᱧ ᱚᱱᱠᱟᱭᱮᱫᱼᱟᱭ᱾" ᱦᱚᱸ᱾ ᱟᱨ ᱵᱟᱹᱛᱤ ᱠᱚ ᱱᱟᱦᱟᱜ ᱵᱟᱭ ᱡᱩᱞᱩᱜ ᱠᱟᱱᱟ ᱛᱟᱯᱮ, ᱚᱱᱟ ᱠᱚ ᱞᱟᱭᱤᱱ ᱠᱚᱠᱚ ᱮᱢ ᱠᱮᱜᱼᱟ ᱪᱮ ᱵᱟᱝ? ᱚᱱᱟ ᱦᱚᱸ ᱱᱟᱦᱟᱜ ᱟᱹᱣᱨᱤ ᱠᱚ ᱦᱤᱡᱩᱜᱼᱟ ᱱᱟᱦᱟᱜ ᱠᱚ, ᱚᱱᱟ ᱵᱮᱱᱟᱣ ᱞᱟᱹᱜᱤᱫ ᱠᱚᱦᱚᱸ ᱱᱟᱦᱟᱜ ᱵᱟᱠᱚ ᱦᱮᱡ ᱟᱠᱟᱱᱟ ᱠᱚ᱾ ᱟᱨ ᱱᱚᱰᱮ ᱱᱟᱦᱟᱜ ᱫᱟᱜ ᱥᱩᱵᱤᱫᱷᱟ ᱦᱚᱸ ᱵᱟᱹᱱᱩᱜ ᱟᱹᱱᱤᱡ, ᱚᱱᱠᱟ ᱞᱤᱧ ᱴᱷᱤᱠᱟᱹᱭᱮᱫᱼᱟ᱾ ᱱᱚᱣᱟ ᱫᱟᱜ ᱠᱚ ᱥᱩᱵᱤᱫᱷᱟ ᱫᱚ ᱵᱟᱹᱪᱩᱜ ᱟᱹᱱᱤᱡ, ᱱᱚᱣᱟ ᱫᱚ ᱱᱤᱛᱚᱜ ᱵᱟᱨ ᱯᱮ ᱜᱨᱟᱢ ᱞᱩ ᱞᱮᱠᱷᱟᱱ ᱟᱸᱡᱮᱫᱚᱜᱼᱟ᱾ ᱟᱨ ᱚᱱᱮ ᱟᱹᱰᱤ ᱡᱷᱟᱹᱞ ᱨᱮ ᱫᱟᱜ ᱢᱮᱱᱟᱜᱼᱟ, ᱚᱸᱰᱮ ᱠᱷᱚᱱᱟᱜ ᱜᱮ ᱞᱩ ᱠᱟᱛᱮ ᱞᱮ ᱟᱹᱜᱩᱭᱟᱞᱮ᱾ ᱚᱱᱟ ᱦᱚᱸ, ᱚᱱᱟ ᱥᱮᱫᱟᱭ ᱡᱟᱦᱟᱸ ᱞᱮᱠᱟ ᱤᱭᱟᱹ ᱵᱚᱠᱟ ᱛᱮᱠᱚ ᱞᱩ ᱞᱟᱜᱼᱟ, ᱚᱱᱠᱟ ᱞᱩ ᱟᱛᱮ ᱞᱮ ᱟᱹᱜᱩᱭᱮᱫᱼᱟ ᱞᱮ᱾ ᱦᱚᱸ, ᱱᱤᱛᱚᱜ ᱦᱚᱸ ᱚᱱᱠᱟ ᱜᱮ ᱞᱩ ᱟᱛᱮ ᱞᱮ ᱟᱹᱜᱩᱭᱮᱫᱼᱟ ᱞᱮ᱾ ᱱᱚᱝᱠᱟ ᱵᱷᱩᱨᱟᱹᱜ ᱛᱮ ᱞᱩ ᱠᱟᱛᱮ ᱟᱹᱜᱩ ᱫᱚ ᱵᱟᱝ ᱜᱮ᱾ ᱟᱫᱚ ᱱᱤᱛᱚᱜ ᱱᱟᱦᱟᱜ ᱱᱚᱣᱟ ᱟᱯᱮ ᱡᱟᱦᱟᱸ ᱯᱚᱧᱪᱟᱭᱮᱛ, ᱠᱷᱚᱲᱚᱢᱵᱮᱲᱟ ᱯᱚᱧᱪᱟᱭᱮᱛ ᱨᱮ ᱡᱟᱦᱟᱸ ᱥᱚᱨᱯᱚᱧᱪ ᱢᱮᱱᱟᱜ ᱠᱚᱣᱟ, ᱩᱱᱠᱩ ᱠᱚ ᱪᱮᱫ ᱦᱚᱸ ᱵᱟᱠᱚ ᱢᱮᱛᱟ ᱯᱮ ᱠᱟᱱᱟ? ᱩᱱᱠᱩ ᱴᱷᱮᱱ ᱢᱟᱞᱮ ᱢᱮᱛᱟ ᱠᱚ ᱠᱟᱱ ᱜᱮ, ᱩᱱᱠᱩ ᱢᱟ ᱪᱮᱫ ᱦᱚᱸ ᱵᱟᱠᱚ ᱞᱟᱹᱭ ᱟᱞᱮ ᱠᱟᱱᱟ᱾ ᱦᱚᱸ, ᱵᱮᱱᱟᱣ ᱟᱯᱮᱭᱟᱞᱮ, ᱵᱮᱱᱟᱣ ᱟᱯᱮᱭᱟᱞᱮ, ᱥᱩᱵᱤᱫᱷᱟ ᱯᱮᱭᱟᱞᱮ, ᱦᱚᱨ ᱠᱚᱞᱮ ᱵᱮᱱᱟᱣ ᱟᱯᱮᱭᱟ, ᱚᱱᱟ ᱠᱚᱠᱚ ᱢᱮᱛᱟ ᱞᱮ ᱠᱟᱱᱟ᱾ ᱟᱨ ᱱᱤᱛᱚᱜ ᱟᱹᱣᱨᱤ ᱩᱱᱠᱩ ᱠᱚᱢᱟ ᱱᱚᱣᱟ ᱤᱭᱟᱹ ᱨᱮᱱ ᱢᱟ ᱵᱟᱠᱚ ᱦᱤᱡᱩᱜ ᱠᱟᱱᱟ, ᱦᱮᱡ ᱦᱚᱸ ᱫᱮᱠᱷᱟ ᱜᱮ ᱵᱟᱹᱱᱩᱜ ᱟᱹᱱᱤᱡ᱾ ᱟᱨ ᱱᱚᱰᱮ ᱚᱝᱜᱚᱱᱵᱟᱲᱤ ᱠᱚᱦᱚᱸ ᱟᱹᱰᱤ ᱡᱷᱟᱹᱞ ᱜᱮᱭᱟ, ᱱᱚᱰᱮ ᱠᱷᱚᱱ ᱦᱟᱱᱮ ᱦᱟᱱᱟ ᱦᱟᱹᱛᱤ ᱪᱷᱟᱲ ᱯᱮ ᱟᱸᱡᱚᱢ ᱟᱠᱟᱫ ᱜᱮᱭᱟ, ᱚᱸᱰᱮ ᱞᱮ ᱪᱟᱞᱟᱜ ᱠᱟᱱᱟ, ᱛᱟᱲᱟᱢ ᱛᱮ ᱵᱩᱨᱩ ᱯᱟᱨᱚᱢ ᱠᱟᱛᱮᱫ ᱞᱮ ᱪᱟᱞᱟᱜ ᱠᱟᱱᱟᱞᱮ᱾ ᱢᱟᱱᱮ ᱜᱟᱹᱰᱤ ᱢᱚᱴᱚᱨ ᱦᱚᱸ ᱵᱟᱭ ᱪᱟᱞᱟᱜᱼᱟ ᱚᱱᱠᱟ? ᱢᱚᱴᱚᱨ ᱦᱚᱸ ᱵᱟᱭ ᱪᱟᱞᱟᱜᱼᱟ ᱚᱸᱰᱮ ᱫᱚ, ᱛᱟᱲᱟᱢ ᱛᱮᱞᱮ ᱪᱟᱞᱟᱜ ᱠᱟᱱᱟ᱾ ᱟᱨ ᱱᱚᱰᱮ ᱡᱟᱦᱟᱸ ᱨᱩᱣᱟᱹ ᱦᱟᱹᱥᱩᱜ ᱟᱭ ᱵᱟᱠᱷᱟᱱ ᱱᱚᱝᱠᱟ ᱰᱮᱞᱤᱵᱷᱟᱨᱤ ᱯᱮᱥᱮᱱᱴ ᱠᱚᱦᱚᱸ ᱜᱚᱜ ᱟᱛᱮ ᱞᱮ ᱨᱟᱠᱟᱵᱮᱫ ᱠᱚᱣᱟᱞᱮ᱾ ᱜᱚᱜ ᱟᱛᱮ ᱯᱮ ᱨᱟᱠᱟᱵ ᱠᱚᱣᱟ ᱵᱩᱨᱩ ᱟᱨ ᱦᱟᱱᱛᱮ ᱠᱷᱚᱱᱟᱜ ᱜᱟᱹᱰᱤ ᱛᱮᱠᱚ ᱤᱫᱤ ᱠᱚᱣᱟ᱾ ᱜᱟᱹᱰᱤ ᱦᱚᱸ᱾ ᱚᱱᱠᱟᱛᱮ ᱟᱹᱰᱤᱜᱟᱱ ᱦᱚᱲᱞᱮ ᱱᱚᱥᱴᱚ ᱦᱚᱪᱚ ᱠᱮᱫ ᱠᱚᱣᱟᱞᱮ᱾ ᱦᱚᱸ, ᱦᱚᱨ ᱨᱮᱜᱮ ᱱᱚᱥᱴᱚᱭᱮᱱᱟᱞᱮ, ᱟᱹᱰᱤ ᱜᱟᱱ ᱠᱚ ᱱᱚᱥᱴᱚᱭᱮᱱᱟ ᱠᱚ᱾ ᱟᱹᱣᱨᱤ ᱜᱟᱹᱰᱤ ᱟᱹᱣᱨᱤ ᱥᱮᱴᱮᱨᱚᱜ ᱨᱮᱜᱮ ᱟᱨ ᱟᱹᱣᱨᱤ ᱞᱮ ᱥᱮᱴᱮᱨ ᱠᱚ ᱨᱮᱜᱮ ᱚᱱᱟ ᱤᱭᱟᱹ ᱴᱷᱮᱱ᱾ ᱛᱚ ᱱᱤᱛᱚᱜ ᱢᱟ ᱱᱚᱜᱼᱚᱭ ᱱᱚᱝᱠᱟ ᱫᱩᱠ ᱜᱷᱚᱴᱚᱱᱟ ᱦᱩᱭ ᱟᱠᱟᱱᱟ ᱟᱨ ᱵᱟᱝᱠᱷᱟᱱ ᱱᱤᱛᱚᱜ ᱱᱚᱣᱟ ᱫᱩᱠ ᱨᱮ ᱢᱮᱱᱟᱜ ᱯᱮ ᱜᱮᱭᱟ᱾ ᱛᱚ ᱥᱚᱨᱠᱟᱨ ᱴᱷᱮᱱ ᱟᱯᱮ ᱪᱮᱫ ᱯᱮ ᱚᱱᱠᱟ ᱥᱩᱵᱤᱫᱷᱟ ᱯᱮ ᱫᱟᱹᱵᱤᱭᱮᱫᱼᱟ ᱪᱮ ᱵᱟᱝᱟ? ᱥᱚᱨᱠᱟᱨ ᱴᱷᱮᱱ ᱢᱟᱞᱮ ᱫᱟᱹᱵᱤ ᱟᱠᱟᱫ ᱜᱮᱭᱟᱞᱮ, ᱟᱞᱮ ᱨᱟᱥᱛᱟ ᱛᱮᱭᱟᱨ ᱟᱞᱮ ᱯᱮ ᱥᱟᱨ, ᱦᱳᱭ, ᱨᱟᱥᱛᱟ ᱠᱚ ᱥᱩᱵᱤᱫᱷᱟ ᱟᱞᱮ ᱯᱮ, ᱵᱮᱱᱟᱣ ᱟᱞᱮ ᱯᱮ, ᱟᱨ ᱚᱲᱟᱜ ᱠᱚᱦᱚᱸ ᱵᱮᱱᱟᱣ ᱯᱮ, ᱚᱲᱟᱜ ᱠᱚᱦᱚᱸ ᱨᱟᱹᱯᱩᱫ ᱟᱠᱟᱱ ᱛᱟᱞᱮᱭᱟ, ᱟᱨ ᱱᱚᱣᱟ ᱫᱟᱜ ᱠᱚᱦᱚᱸ ᱥᱩᱵᱤᱫᱷᱟ ᱵᱟᱹᱪᱩᱜ ᱟᱹᱱᱤᱡ, ᱫᱟᱜ ᱠᱚ ᱠᱟᱹᱴᱤᱡ ᱥᱩᱵᱤᱫᱷᱟ ᱵᱮᱱᱟᱣ ᱟᱞᱮ ᱯᱮ, ᱰᱷᱮᱝᱠᱚᱲ ᱠᱚ, ᱠᱩᱸᱧ ᱠᱚ, ᱟᱨ ᱠᱚ ᱩᱢᱩᱜ ᱞᱟᱹᱜᱤᱫ ᱦᱚᱸ ᱥᱩᱵᱤᱫᱷᱟ ᱵᱟᱹᱪᱩᱜ ᱟᱹᱱᱤᱡ ᱪᱮ, ᱧᱩ ᱡᱚᱢ ᱞᱟᱹᱜᱤᱫ ᱫᱟᱜ ᱦᱚᱸ ᱥᱩᱵᱤᱫᱷᱟ ᱵᱟᱹᱪᱩᱜ ᱟᱹᱱᱤᱡ, ᱚᱸᱡᱽᱨᱟ ᱫᱟᱜ ᱨᱮᱞᱮ ᱩᱢᱩᱜ ᱟᱹᱨᱩᱵᱚᱜ ᱠᱟᱱᱟ, ᱚᱸᱡᱽᱨᱟ ᱫᱟᱜ ᱜᱮᱞᱮ ᱡᱚᱢᱮᱜᱼᱟ ᱞᱮ᱾ ᱟᱨ ᱱᱚᱝᱠᱟ ᱤᱭᱟᱹ ᱦᱚᱸ ᱧᱩᱛ ᱨᱮᱜᱮ ᱞᱮ ᱛᱟᱦᱮᱱ ᱠᱟᱱᱟᱞᱮ᱾ ᱡᱟᱦᱟᱸ ᱡᱩᱫᱤ ᱫᱟᱜ, ᱞᱟᱭᱤᱱ ᱦᱚᱸ ᱵᱟᱹᱪᱩᱜ ᱟᱹᱱᱤᱡ, ᱡᱟᱦᱟᱸ ᱞᱟᱭᱤᱴ ᱦᱮᱱᱟᱜ ᱠᱷᱟᱱ ᱞᱟᱭᱤᱴ, ᱟᱨ ᱱᱤᱛᱚᱜ ᱢᱟ ᱠᱮᱨᱳᱥᱤᱱ ᱦᱚᱸ ᱵᱟᱠᱚ ᱮᱢᱚᱜ ᱠᱟᱱᱟ ᱠᱚ᱾ ᱮᱱᱠᱷᱟᱱ ᱚᱱᱮ ᱟᱬᱜᱟᱛ ᱨᱮ ᱡᱚᱢ ᱵᱟᱲᱟ ᱠᱟᱛᱮ ᱜᱮ ᱥᱮᱸᱜᱮᱞ ᱱᱚᱝᱠᱟ ᱪᱩᱞᱦᱟᱹ ᱨᱮ ᱡᱩᱞ ᱠᱟᱛᱮ ᱚᱱᱟ ᱢᱟᱨᱥᱟᱞ ᱛᱮᱞᱮ ᱡᱚᱢ ᱠᱟᱛᱮ ᱞᱮ ᱡᱟᱹᱯᱤᱫ ᱡᱚᱝ ᱠᱟᱱᱟᱞᱮ᱾ ᱚᱱᱠᱟ ᱟᱨ ᱤᱭᱟᱹ ᱦᱚᱸ ᱵᱟᱹᱪᱩᱜ ᱟᱹᱱᱤᱡ᱾ ᱚᱱᱟ ᱦᱚᱸᱞᱮ ᱢᱮᱱ ᱟᱠᱟᱫᱮᱭᱟ ᱞᱮ, ᱠᱚᱨᱮᱴ ᱠᱚ ᱤᱭᱟᱹ ᱟᱞᱮ ᱢᱮ, ᱮᱢᱟ ᱞᱮ ᱢᱮ ᱢᱮᱱᱛᱮ, ᱟᱨ ᱫᱟᱜ ᱠᱚ ᱰᱷᱮᱝᱠᱚᱲ ᱠᱚ ᱵᱮᱱᱟᱣ ᱟᱞᱮ ᱢᱮ ᱢᱮᱱᱛᱮ, ᱚᱱᱟ ᱞᱮ ᱢᱮᱱ ᱟᱠᱟᱫ ᱞᱮ, ᱫᱟᱹᱵᱤ ᱟᱠᱟᱫ ᱞᱮ᱾ ᱱᱚᱜᱼᱚᱭ ᱱᱚᱝᱠᱟ ᱱᱩᱠᱤᱱ ᱟᱭᱳ ᱛᱤᱠᱤᱱ ᱦᱚᱸ ᱱᱚᱣᱟ ᱴᱚᱞᱟ ᱨᱮᱭᱟᱜ ᱢᱟᱱᱮ ᱥᱚᱢᱚᱥᱥᱟ ᱡᱟᱦᱟᱸ ᱧᱮᱞᱚᱜ ᱠᱟᱱᱟ ᱠᱤᱱ ᱞᱟᱹᱭ ᱠᱮᱜᱼᱟ ᱠᱤᱱ, ᱟᱨ ᱟᱹᱰᱤ ᱫᱩᱠ ᱜᱮ ᱵᱩᱡᱷᱟᱹᱜ ᱠᱟᱱᱟ᱾ ᱟᱨ ᱱᱚᱛᱮ ᱨᱮ ᱟᱨᱦᱚᱸ ᱢᱮᱱᱟᱜ ᱠᱚᱣᱟ ᱱᱟᱦᱟᱜ ᱱᱩᱠᱩ ᱜᱚᱢᱠᱮ ᱛᱮᱠᱚ, ᱱᱩᱠᱩ ᱵᱚ ᱠᱩᱞᱤ ᱧᱚᱜ ᱠᱚᱣᱟ᱾ ᱱᱚᱰᱮ ᱱᱟᱦᱟᱜ ᱟᱨᱦᱚᱸ ᱱᱩᱠᱤᱱ ᱜᱚᱢᱠᱮ ᱛᱤᱠᱤᱱ ᱢᱮᱱᱟᱜ ᱠᱤᱱᱟ ᱱᱚᱣᱟ ᱫᱩᱠ ᱢᱩᱦᱤᱢ ᱨᱮ, ᱱᱩᱠᱤᱱ ᱥᱟᱞᱟᱜ ᱵᱟᱨ ᱯᱚᱫ ᱠᱟᱛᱷᱟ ᱵᱚ ᱤᱫᱤᱭᱟ ᱟᱹᱠᱤᱱ ᱥᱟᱞᱟᱜ᱾ ᱜᱚᱢᱠᱮ ᱡᱚᱦᱟᱨ ᱜᱮ᱾ ᱡᱚᱦᱟᱨ ᱜᱮ᱾ ᱢᱟᱲᱟᱝ ᱟᱹᱵᱤᱱᱟᱜ ᱩᱯᱨᱩᱢ ᱵᱤᱱ ᱞᱟᱹᱭ ᱧᱚᱜ᱾ ᱟᱹᱞᱤᱧᱟᱜ ᱧᱩᱛᱩᱢ ᱰᱟᱠᱛᱚᱨ ᱦᱮᱢᱵᱨᱚᱢ, ᱟᱨ ᱱᱚᱣᱟ ᱟᱞᱮ ᱫᱚ ᱵᱩᱨᱩᱰᱤ ᱥᱟᱹᱭ, ᱵᱷᱟᱛᱤᱪᱷᱟᱲ ᱨᱮᱵᱷᱮᱱᱤᱭᱩ ᱵᱷᱤᱞᱮᱡᱽ ᱫᱚ᱾ ᱟᱨ ᱟᱞᱮ ᱱᱚᱣᱟ ᱡᱟᱦᱟᱸ ᱱᱤᱛᱚᱜ ᱢᱟ ᱴᱷᱤᱠ ᱴᱟᱭᱤᱢ ᱨᱮᱜᱮ ᱠᱷᱟᱫᱽᱭᱚ ᱠᱚᱦᱚᱸ ᱡᱟᱦᱟᱸ ᱦᱤᱡᱩᱜ ᱠᱟᱱ ᱜᱮᱭᱟ, ᱦᱮᱸ, ᱢᱟᱲᱟᱝ ᱫᱚ ᱵᱟᱭ ᱦᱤᱡᱩᱜ ᱠᱟᱱ ᱛᱟᱦᱮᱱ, ᱟᱨ ᱱᱩᱠᱩ ᱥᱟᱨ ᱠᱚᱣᱟᱜ ᱠᱩᱨᱩᱢᱩᱴᱩ ᱛᱮ ᱡᱟᱦᱟᱸ ᱴᱷᱤᱠ ᱴᱟᱭᱤᱢ ᱠᱚ ᱡᱚᱢ ᱴᱷᱤᱠ ᱱᱚᱜᱼᱚᱭ ᱱᱟᱦᱟᱜ ᱧᱮᱞᱚᱜ ᱠᱟᱱᱟ ᱱᱟᱦᱟᱜ, ᱦᱳᱭ, ᱡᱟᱦᱟᱸ 20 ᱛᱟᱹᱨᱤᱠᱷ ᱜᱷᱚᱴᱚᱱ ᱦᱩᱭᱱᱟ, ᱚᱱᱟ ᱯᱚᱨᱮ ᱱᱟᱦᱟᱜ ᱥᱚᱨᱠᱟᱨ ᱢᱟᱛᱚ ᱵᱟᱭ ᱥᱮᱴᱮᱨ ᱞᱮᱫ ᱜᱮᱭᱟ ᱫᱟᱠᱟ ᱠᱚ, ᱢᱟᱱᱮ ᱚᱠᱚᱭ ᱜᱟᱶᱛᱟ ᱪᱮ ᱥᱚᱝᱜᱚᱴᱷᱚᱱ ᱠᱚ ᱚᱠᱚᱭᱮ ᱥᱮᱴᱮᱨ ᱟᱠᱟᱫᱼᱟ ᱪᱮ ᱵᱟᱝᱟ, ᱚᱱᱟ ᱵᱤᱱ ᱞᱟᱹᱭ ᱧᱚᱜᱟ᱾ ᱵᱟᱝ, ᱚᱱᱠᱟ ᱢᱟ ᱚᱠᱚᱭ ᱦᱚᱸ ᱵᱟᱠᱚ ᱥᱮᱴᱮᱨ ᱟᱠᱟᱱᱟ, ᱦᱮᱞᱟ᱾ ᱡᱟᱦᱟᱸ ᱯᱩᱸᱰᱫᱟ ᱡᱚ ᱱᱚᱰᱮ ᱠᱷᱚᱱ 4-5 ᱠᱤᱞᱳᱢᱤᱴᱟᱨ ᱚᱸᱰᱮ ᱟᱫᱷᱟ ᱨᱟᱥᱛᱟ ᱠᱚ ᱟᱹᱜᱩᱭᱮᱫ ᱛᱟᱦᱮᱸᱫ, ᱚᱸᱰᱮ ᱠᱷᱚᱱ ᱟᱞᱮ ᱞᱮ ᱟᱹᱜᱩᱭᱮᱫ ᱛᱟᱦᱮᱸᱫ ᱠᱷᱟᱫᱽᱭᱚ ᱠᱚᱫᱚ, ᱦᱮᱞᱟ᱾ ᱚᱱᱟ ᱫᱚ ᱥᱚᱨᱠᱟᱨᱮ ᱟᱹᱜᱩᱭᱮᱫ ᱛᱟᱦᱮᱸᱫ ᱪᱮ ᱚᱠᱚᱭ ᱜᱟᱶᱛᱟ ᱱᱚᱝᱠᱟ ᱥᱚᱝᱜᱚᱴᱷᱚᱱ ᱠᱚ ᱟᱹᱜᱩᱭᱮᱫ? ᱵᱟᱝ, ᱚᱱᱟ ᱫᱚ ᱥᱚᱨᱠᱟᱨ ᱜᱮ ᱟᱹᱜᱩᱭᱮᱫ ᱛᱟᱦᱮᱸᱫ᱾ ᱟᱨ ᱱᱤᱛᱚᱜ ᱟᱞᱮ ᱚᱥᱩᱵᱤᱫᱷᱟ ᱠᱟᱱ ᱠᱷᱟᱹᱛᱤᱨ ᱱᱤᱛᱚᱜ ᱥᱟᱨ ᱡᱟᱦᱟᱸ ᱦᱮᱡ ᱞᱮᱱ ᱛᱟᱦᱮᱸᱫ, ᱟᱵᱚ ᱡᱚ ᱴᱷᱤᱠ ᱴᱟᱭᱤᱢ ᱨᱮ ᱡᱚᱢ ᱵᱟᱭ ᱧᱟᱢᱚᱜ ᱠᱟᱱ ᱛᱟᱦᱮᱸᱫ, ᱟᱨ ᱱᱤᱡᱮ ᱟᱡ ᱦᱮᱡ ᱠᱟᱛᱮᱫ ᱟᱹᱜᱩ ᱠᱮᱫᱮᱭᱟᱞᱮ ᱟᱨ ᱧᱮᱞ ᱠᱮᱜᱼᱟᱭ, ᱧᱮᱞ ᱠᱮᱫ ᱛᱮ ᱟᱨ ᱫᱚ ᱠᱤᱪᱷᱩ ᱥᱯᱮᱥᱟᱞ ᱵᱷᱮᱜᱟᱨ ᱠᱮᱫ ᱛᱮ ᱟᱞᱮ ᱱᱤᱛᱚᱜ ᱥᱟᱯᱷᱤᱥᱤᱭᱮᱱᱴ ᱡᱚᱢ ᱫᱚ ᱦᱩᱭᱩᱜ ᱠᱟᱱᱟ᱾ ᱟᱨ ᱱᱚᱜᱼᱚᱭ ᱱᱟᱦᱟᱜ ᱱᱤᱛᱚᱜ ᱟᱹᱞᱤᱧ ᱦᱚᱸᱞᱤᱧ ᱦᱮᱡ ᱮᱱᱟ, ᱛᱟᱨᱯᱚᱨᱮ ᱧᱮᱞ ᱠᱮᱜᱼᱟ ᱞᱤᱧ ᱦᱚᱨ ᱠᱚᱦᱚᱸ ᱠᱤᱪᱷᱤ ᱠᱤᱪᱷᱤ ᱡᱟᱭᱜᱟ ᱨᱮ ᱢᱟᱱᱮ ᱠᱟᱹᱴᱤᱡ ᱠᱟᱹᱴᱤᱡ ᱠᱟᱹᱢᱤ ᱠᱚ ᱪᱟᱹᱞᱩ ᱟᱠᱟᱱ ᱞᱮᱠᱟ ᱧᱮᱞᱚᱜ ᱠᱟᱱ ᱛᱟᱦᱮᱸᱫ᱾ ᱚᱱᱟ ᱫᱚ ᱟᱯᱮ ᱱᱤᱡᱮ ᱯᱮ ᱠᱟᱹᱢᱤᱭᱟ ᱪᱮ ᱥᱚᱨᱠᱟᱨ ᱜᱮ ᱠᱟᱹᱢᱤᱭᱟ ᱚᱱᱟ? ᱚᱱᱟ ᱫᱚ ᱱᱤᱡᱮ ᱜᱮ ᱦᱩᱭᱩᱜ ᱠᱟᱱᱟ, ᱡᱮᱦᱮᱛᱩ ᱱᱤᱛᱚᱜ ᱜᱟᱹᱰᱤ ᱢᱟ ᱠᱷᱟᱫᱽᱭᱚ ᱦᱤᱡᱩᱜ ᱞᱟᱹᱜᱤᱫ ᱢᱟ ᱱᱤᱦᱟᱹᱛ ᱨᱟᱥᱛᱟ ᱱᱤᱦᱟᱹᱛ ᱫᱚᱨᱠᱟᱨ ᱜᱮ, ᱮᱱᱠᱷᱟᱱ ᱚᱠᱟ ᱞᱮᱠᱟᱛᱮ ᱦᱤᱡᱩᱜᱼᱟ? ᱮᱱᱠᱷᱟᱱ ᱵᱚᱭᱦᱟ ᱠᱚ, ᱟᱭᱳ ᱦᱚᱲ ᱠᱚᱠᱚ ᱪᱷᱩᱴᱟᱹᱣ ᱠᱟᱱᱟ ᱠᱩᱨᱩᱢᱩᱴᱩ ᱠᱤᱪᱷᱤ ᱱᱟᱥᱮ ᱱᱟᱥᱮ ᱨᱮᱦᱚᱸ, ᱮᱱ ᱨᱟᱥᱛᱟ, ᱦᱳᱭ, ᱨᱤᱯᱮᱭᱟᱨᱤᱝ ᱧᱚᱜᱮᱜᱼᱟ ᱠᱚ, ᱦᱮᱞᱟ᱾ ᱛᱚ ᱟᱯᱮ ᱥᱚᱨᱠᱟᱨ ᱴᱷᱮᱱ ᱪᱮᱫ ᱯᱮ ᱰᱤᱢᱟᱱᱰᱮᱜᱼᱟ ᱱᱚᱣᱟ ᱫᱩᱠ ᱢᱩᱦᱤᱢ ᱨᱮ? ᱥᱚᱨᱠᱟᱨ ᱴᱷᱮᱱ ᱢᱟ ᱵᱟᱨᱚᱢᱵᱟᱨ ᱫᱤᱨᱜᱷᱚ ᱵᱚᱨᱥᱚ ᱠᱷᱚᱱ ᱦᱮᱡ ᱦᱩᱭᱮᱱᱟ, ᱮᱱᱠᱷᱟᱱ ᱟᱵᱚ ᱵᱚᱱ ᱡᱚᱛᱚ ᱴᱷᱮᱱ ᱜᱮᱵᱚᱱ ᱰᱤᱢᱟᱱᱰᱮᱫ ᱜᱮᱭᱟ, ᱢᱟᱱᱮ ᱚᱠᱚᱭ ᱱᱮᱛᱟ ᱢᱚᱱᱛᱨᱤ ᱠᱷᱚᱱ ᱮᱦᱚᱵ ᱠᱟᱛᱮ ᱚᱠᱚᱭ ᱦᱚᱸ ᱟᱵᱚᱣᱟᱜ ᱠᱷᱟᱹᱛᱤᱨ ᱵᱟᱝᱟ, ᱦᱮᱞᱟ᱾ ᱢᱮᱫ ᱞᱩᱛᱩᱨ ᱢᱟᱱᱮ ᱠᱷᱟᱹᱛᱤᱨ ᱜᱮ ᱵᱟᱝᱟ ᱛᱟᱠᱚ᱾ ᱴᱳᱴᱟᱞ ᱵᱟᱝᱟ, ᱡᱟᱦᱟᱸ ᱠᱚ ᱢᱮᱛᱟᱜᱼᱟ ᱚᱱᱮ ᱡᱮᱥᱟ ᱠᱚ ᱛᱮᱥᱟ ᱡᱟᱦᱟᱸ ᱵᱚᱱ ᱢᱮᱛᱟᱜᱼᱟ ᱩᱲᱤᱭᱟᱹ ᱛᱮ, ᱚᱱᱠᱟᱜᱮ ᱢᱟᱱᱮ ᱚᱠᱚᱭ ᱦᱚᱸ ᱢᱮᱱ ᱠᱟᱛᱮ ᱞᱩᱛᱩᱨ ᱨᱮ ᱟᱸᱡᱚᱢ ᱠᱟᱛᱮ ᱱᱚᱣᱟ ᱞᱩᱛᱩᱨ ᱛᱟᱵᱚᱜ ᱠᱟᱱᱟ, ᱦᱮᱞᱟ᱾ ᱮᱱᱠᱷᱟᱱ ᱚᱠᱚᱭ ᱴᱷᱮᱱ ᱦᱚᱸ ᱱᱤᱛᱚᱜ ᱫᱷᱟᱹᱵᱤᱡ ᱚᱠᱚᱭ ᱮᱠᱥᱚᱱ ᱪᱮᱫ ᱦᱚᱸ ᱵᱟᱠᱚ ᱤᱫᱤ ᱟᱠᱟᱫᱼᱟ, ᱦᱮᱞᱟ᱾ ᱛᱚ ᱟᱹᱰᱤ ᱵᱮᱥ ᱠᱟᱛᱷᱟ ᱵᱤᱱ ᱞᱟᱹᱭ ᱠᱮᱜᱼᱟ᱾ ᱛᱚ ᱱᱤᱛᱚᱜ ᱡᱩᱫᱤ ᱟᱵᱚ ᱱᱤᱛᱚᱜ ᱫᱩᱠ ᱢᱩᱦᱤᱢ ᱨᱮ ᱚᱱᱠᱟ ᱢᱮᱱᱟᱜ ᱵᱚᱱᱟ, ᱱᱤᱛᱚᱜ ᱦᱚᱸ ᱡᱩᱫᱤ ᱵᱟᱠᱚ ᱢᱮᱫ ᱞᱩᱛᱩᱨ ᱟᱵᱚᱱᱟ, ᱢᱟᱲᱟᱝ ᱥᱮᱱ ᱟᱵᱚ ᱵᱷᱳᱴ ᱠᱚ ᱱᱟᱦᱟᱜ ᱤᱞᱮᱠᱥᱚᱱ ᱠᱚ ᱦᱩᱭᱩᱜᱼᱟ, ᱩᱱ ᱡᱚᱠᱷᱚᱱ ᱪᱮᱫ ᱵᱚ ᱪᱤᱠᱟᱹᱭᱟ ᱪᱮ ᱵᱷᱳᱴ ᱵᱚ ᱮᱢᱟ ᱠᱚᱜᱮᱭᱟ? ᱱᱚᱣᱟ ᱢᱟᱲᱟᱝ ᱡᱟᱦᱟᱸ ᱤᱞᱮᱠᱥᱚᱱ ᱦᱩᱭᱱᱟ, ᱚᱱᱟ ᱦᱚᱸ ᱟᱞᱮ ᱵᱷᱳᱴ ᱞᱮ ᱵᱚᱨᱡᱚᱱ ᱞᱮᱫ ᱛᱟᱦᱮᱱ᱾ ᱪᱮᱫ ᱠᱷᱟᱹᱛᱤᱨ ᱡᱮ ᱟᱞᱮ ᱠᱚ ᱱᱚᱣᱟ ᱱᱚᱣᱟ ᱠᱚ ᱰᱤᱢᱟᱱᱰ ᱫᱚᱨᱠᱟᱨ, ᱱᱚᱣᱟ ᱱᱚᱣᱟ ᱟᱞᱮ ᱚᱥᱩᱵᱤᱫᱷᱟ, ᱱᱚᱣᱟ ᱠᱚ ᱡᱩᱫᱤ ᱯᱮ ᱥᱚᱞᱵᱷ ᱟ, ᱮᱱᱠᱷᱟᱱ ᱟᱞᱮ ᱵᱷᱳᱴ ᱞᱮ ᱮᱢᱟ, ᱟᱨ ᱡᱩᱫᱤ ᱵᱟᱯᱮ ᱥᱚᱞᱵᱷ ᱟ, ᱮᱱᱠᱷᱟᱱ ᱟᱞᱮ ᱵᱷᱳᱴ ᱫᱚ ᱵᱟᱞᱮ ᱮᱢᱟ᱾ ᱚᱱᱟ ᱵᱷᱳᱴ ᱦᱚᱸ ᱵᱚᱨᱡᱚᱱ ᱞᱮᱫ ᱛᱟᱦᱮᱱ ᱞᱮ᱾ ᱮᱱ ᱫᱚ ᱱᱤᱛᱚᱜ ᱫᱷᱟᱹᱵᱤᱡ ᱛᱮ ᱠᱳᱱᱳ ᱮᱠᱥᱚᱱ ᱵᱟᱹᱪᱩᱜ ᱟᱱᱟ, ᱦᱮᱞᱟ᱾ ᱱᱚᱜᱼᱚᱭ ᱵᱚ ᱟᱸᱡᱚᱢ ᱠᱮᱫ ᱜᱮᱭᱟ, ᱱᱩᱠᱤᱱ ᱜᱚᱢᱠᱮ ᱛᱤᱠᱤᱱ ᱦᱚᱸ ᱠᱤᱱ ᱞᱟᱹᱭ ᱠᱮᱫ ᱜᱮᱭᱟ᱾ ᱟᱨ ᱱᱚᱣᱟ ᱫᱩᱠ ᱢᱩᱦᱤᱢ ᱨᱮ ᱡᱟᱹᱥᱛᱤ ᱦᱚᱸ ᱠᱟᱛᱷᱟ ᱢᱟᱱᱮ ᱱᱤᱡᱮ ᱦᱚᱸ ᱤᱭᱟᱹ ᱜᱮ ᱵᱩᱡᱷᱟᱹᱜ ᱠᱟᱱᱟ᱾ ᱛᱚᱵᱮ ᱫᱮᱞᱟ ᱟᱨᱦᱚᱸ ᱦᱟᱸᱜ ᱱᱚᱰᱮ ᱟᱨᱦᱚᱸ ᱮᱴᱟᱜ ᱯᱷᱮᱢᱤᱞᱤ ᱠᱚ ᱱᱚᱰᱮ ᱵᱩᱰᱷᱤ ᱟᱭᱳ ᱛᱟᱠᱚ ᱠᱚ ᱢᱮᱱᱟᱜ ᱠᱚᱣᱟ, ᱩᱱᱠᱩ ᱴᱷᱮᱱ ᱠᱷᱚᱱᱟᱜ ᱠᱤᱪᱷᱩ ᱠᱟᱛᱷᱟ ᱵᱚ ᱟᱹᱫᱟᱹᱭᱟ᱾ ᱛᱚᱵᱮ ᱜᱚᱢᱠᱮ ᱡᱚᱦᱟᱨ᱾ ᱡᱚᱦᱟᱨ ᱜᱮ ᱫᱟᱫᱟ᱾ ᱵᱚ ᱠᱩᱞᱤ ᱧᱚᱜᱮᱭᱟ᱾ ᱵᱩᱰᱷᱤ ᱟᱭᱳ ᱡᱚᱦᱟᱨ ᱜᱮ᱾ ᱦᱮᱸ᱾ ᱟᱨ ᱱᱤᱛᱚᱜ ᱱᱟᱜ ᱱᱚᱜᱼᱚᱭ ᱫᱟᱠᱟ ᱵᱤᱱ ᱡᱚᱢᱮᱜᱼᱟ, ᱫᱩᱠ ᱢᱟ ᱵᱩᱡᱷᱟᱹᱜ ᱠᱟᱱ ᱜᱮᱭᱟ, ᱟᱨ ᱟᱞᱮ ᱦᱚᱸ ᱧᱮᱞ ᱵᱟᱲᱟ ᱠᱟᱛᱮ ᱫᱩᱠ ᱞᱮ ᱵᱩᱡᱷᱟᱹᱣᱮᱜᱼᱟ᱾ ᱱᱤᱡᱮᱛᱮ ᱡᱟᱦᱟᱸ ᱞᱮᱠᱟ ᱤᱥᱤᱱ ᱠᱟᱛᱮ ᱪᱮᱨᱦᱟᱢ ᱡᱚᱢᱟ ᱟᱨ ᱱᱚᱝᱠᱟ ᱮᱴᱟᱜ ᱦᱚᱲ ᱤᱥᱤᱱ ᱠᱟᱛᱮ ᱡᱚᱢ ᱮᱢᱟᱢᱟ, ᱟᱹᱰᱤ ᱛᱚᱯᱷᱟᱛ ᱵᱩᱡᱷᱟᱹᱜᱼᱟ᱾ ᱛᱚ ᱱᱚᱜᱼᱚᱭ ᱚᱲᱟᱜ ᱫᱩᱣᱟᱹᱨ ᱢᱟ ᱛᱟᱵᱚ ᱨᱟᱹᱯᱩᱫ ᱟᱠᱟᱱ ᱜᱮᱭᱟ, ᱥᱚᱨᱠᱟᱨ ᱴᱷᱮᱱ ᱟᱯᱮ ᱪᱮᱫ ᱯᱮ ᱫᱟᱹᱵᱤ ᱟᱠᱟᱫᱼᱟ, ᱚᱱᱟ ᱵᱤᱱ ᱞᱟᱹᱭᱟ? ᱚᱲᱟᱜ ᱫᱩᱣᱟᱹᱨ ᱨᱟᱹᱯᱩᱫ ᱟᱠᱟᱱᱟ ᱵᱟᱹᱵᱩ, ᱟᱨ ᱱᱚᱜᱼᱚᱭ ᱡᱚᱢ ᱦᱚᱸ ᱵᱟᱹᱱᱩᱜ ᱟᱱ ᱛᱟᱞᱮᱭᱟ᱾ ᱦᱩᱲᱩ ᱠᱚ ᱪᱟᱣᱞᱮ ᱠᱚ ᱡᱚᱛᱚ ᱞᱚᱦᱚᱫ ᱪᱟᱵᱟ᱾ ᱦᱩᱲᱩ ᱪᱟᱣᱞᱮ ᱡᱚᱛᱚ ᱞᱚᱦᱚᱫ ᱪᱟᱵᱟ ᱟᱠᱟᱱᱟ, ᱞᱩᱜᱽᱲᱤ ᱞᱟᱯᱚ ᱡᱚᱛᱚ ᱞᱚᱦᱚᱫ ᱪᱟᱵᱟᱭᱮᱱᱟ, ᱟᱨ ᱡᱚᱢ ᱦᱚᱸ ᱱᱚᱜᱼᱚᱭ ᱥᱚᱨᱠᱟᱨ ᱠᱚ ᱮᱢ ᱟᱠᱟᱫ ᱞᱮᱭᱟ, ᱱᱚᱣᱟ ᱜᱮᱞᱮ ᱡᱚᱢᱮᱜᱼᱟ ᱱᱤᱛᱚᱜ ᱫᱚ᱾ 12ᱴᱟ ᱩᱛᱟᱹᱨ, ᱥᱤᱧ ᱦᱚᱸ 12ᱴᱟ, ᱧᱤᱫᱟᱹ ᱤᱱᱟᱹ 9ᱴᱟ 10ᱴᱟ ᱩᱛᱟᱹᱨ ᱞᱮ ᱡᱚᱢᱮᱜᱼᱟ᱾ ᱱᱚᱰᱮ ᱟᱨᱦᱚᱸ ᱱᱟᱜ ᱟᱭᱳ ᱛᱟᱹᱠᱤᱱ ᱢᱮᱱᱟᱜ ᱠᱚᱣᱟ, ᱱᱩᱠᱤᱱ ᱵᱚ ᱠᱩᱞᱤ ᱠᱤᱱᱟ᱾ ᱟᱨ ᱚᱠᱟ ᱦᱤᱞᱳᱜ ᱠᱷᱚᱱᱟᱜ ᱥᱚᱨᱠᱟᱨ ᱫᱚ ᱡᱚᱢᱮ ᱮᱢᱚᱜ ᱠᱟᱱᱟ?